ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱭᱟᱹ ᱢᱟᱲᱟᱝ ᱛᱮᱭᱟᱜ ᱵᱷᱤᱰᱤᱭᱳ ᱨᱮᱢᱟᱧ ᱫᱮᱠᱷᱟᱣᱟᱫ ᱯᱮ ᱛᱟᱵᱚᱣᱟ ᱡᱮ ᱠᱤᱥᱟᱱ ᱡᱟᱶᱟᱭ ᱛᱟᱠᱚ ᱚᱲᱟᱜ ᱪᱟᱞᱟᱣ ᱦᱩᱭ ᱞᱮᱱᱟ, ᱚᱸᱰᱮ ᱡᱚᱢ ᱧᱩ ᱵᱟᱲᱟ ᱠᱟᱛᱮ ᱱᱟᱦᱟᱜ, ᱯᱮᱲᱟ ᱠᱟᱛᱮ ᱱᱟᱦᱟᱜ ᱦᱮᱡ ᱦᱩᱭ ᱟᱠᱟᱱᱟ᱾ ᱛᱚ ᱟᱹᱰᱤ ᱢᱟᱲᱟᱝ ᱛᱮ ᱟᱹᱰᱤᱜᱟᱱ ᱦᱚᱲᱟᱜ ᱟᱹᱰᱤᱜᱟᱱ ᱠᱚᱢᱮᱱᱴ ᱛᱟᱦᱮᱸ ᱠᱟᱱᱟ ᱡᱮ ᱫᱟᱫᱟ ᱠᱤᱥᱟᱱ ᱦᱟᱸᱥᱫᱟ ᱦᱟᱜ ᱤᱱᱴᱟᱨᱵᱷᱤᱭᱩ ᱟᱹᱜᱩᱭ ᱢᱮ᱾ ᱛᱚ ᱱᱚᱣᱟ ᱥᱚᱢᱚᱭ ᱠᱚ ᱤᱫᱤ ᱠᱟᱛᱮ ᱱᱟᱦᱟᱜ ᱵᱟᱵᱚᱱ ᱟᱹᱜᱩ ᱫᱟᱲᱮᱭᱟᱜ ᱛᱟᱦᱮᱸᱫ, ᱠᱤᱱᱛᱩ ᱟᱫᱚ ᱱᱟᱦᱟᱜ ᱱᱤᱛᱚᱜ ᱥᱚᱢᱚᱭ ᱧᱟᱢ ᱠᱟᱛᱮ ᱱᱟᱦᱟᱜ ᱟᱨ ᱚᱱᱟ ᱤᱱᱴᱟᱨᱵᱷᱤᱭᱩ ᱵᱚᱱ ᱟᱹᱜᱩ ᱟᱠᱟᱫᱼᱟ᱾ ᱟᱡᱟᱜ ᱞᱟᱭᱤᱯᱷ ᱨᱮᱱᱟᱜ ᱪᱮᱫ ᱞᱮᱠᱟᱨᱮ ᱱᱚᱣᱟ ᱴᱷᱟᱶ ᱫᱷᱟᱹᱵᱤᱡ ᱱᱟᱦᱟᱜ ᱠᱤᱱ ᱥᱮᱴᱮᱨ ᱫᱟᱲᱮ ᱟᱠᱟᱫᱼᱟ, ᱱᱤᱛᱚᱜ ᱠᱤ ᱡᱟᱦᱟᱸᱭ ᱠᱤ ᱥᱴᱟᱨ ᱥᱤᱝᱜᱟᱨ ᱢᱮᱱᱛᱮ ᱵᱚᱱ ᱪᱤᱱᱦᱟᱹᱣᱮᱫ ᱠᱤᱱᱟ, ᱦᱮᱸ ᱪᱮ? ᱥᱮᱫᱟᱭ ᱠᱟᱛᱷᱟ ᱩᱭᱦᱟᱹᱨ ᱠᱟᱛᱮ ᱱᱟᱦᱟᱜ ᱢᱮᱫ ᱫᱟᱜ ᱠᱚ ᱡᱚᱨᱚ ᱩᱛᱟᱹᱨ ᱟᱠᱟᱱ ᱛᱟᱹᱠᱤᱱᱟ᱾ ᱛᱚ ᱱᱚᱣᱟ ᱵᱷᱤᱰᱤᱭᱳ ᱨᱮ ᱱᱟᱦᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱪᱮᱫ ᱠᱚ ᱩᱭᱦᱟᱹᱨ ᱠᱟᱛᱮ ᱱᱟᱦᱟᱜ ᱢᱮᱫ ᱫᱟᱜ ᱠᱚ ᱡᱚᱨᱚ ᱟᱠᱟᱱ ᱛᱟᱹᱠᱤᱱᱟ᱾ ᱟᱹᱰᱤᱜᱟᱱ ᱠᱮᱢᱮᱨᱟ ᱨᱮᱠᱤᱱ ᱞᱟᱹᱭ ᱟᱠᱟᱫᱼᱟ ᱟᱨ ᱟᱹᱰᱤᱜᱟᱱ ᱠᱮᱢᱮᱨᱟ ᱨᱮ ᱵᱟᱹᱠᱤᱱ ᱩᱭᱦᱟᱹᱨ ᱫᱟᱲᱮ ᱟᱠᱟᱫᱼᱟ, ᱚᱯᱷᱞᱟᱭᱤᱱ ᱠᱤᱱ ᱞᱟᱹᱭ ᱟᱠᱟᱫ ᱞᱤᱧᱟ᱾ ᱛᱚ ᱚᱯᱷᱞᱟᱭᱤᱱ ᱨᱮᱱᱟᱜ ᱠᱟᱛᱷᱟ ᱫᱚ ᱱᱟᱦᱟᱜ ᱱᱚᱣᱟ ᱠᱟᱛᱷᱟ ᱠᱟᱱᱟ ᱡᱮ ᱟᱹᱠᱤᱱ ᱫᱚ ᱢᱟᱲᱟᱝ ᱫᱚ ᱵᱟᱠᱚ ᱪᱤᱱᱦᱟᱹᱣ ᱞᱮᱫ ᱠᱤᱱᱟ᱾ ᱩᱱᱫᱚ ᱟᱹᱠᱤᱱ ᱱᱤᱡᱮᱛᱮ ᱡᱟᱦᱟᱸᱭ ᱴᱷᱮᱱ ᱠᱤᱱ ᱪᱟᱞᱟᱜᱼᱟ ᱟᱨ ᱠᱤᱱ ᱢᱮᱛᱟ ᱠᱚᱣᱟ ᱡᱮ, "ᱜᱚᱢᱠᱮ, ᱟᱹᱞᱤᱧ ᱦᱚᱸ ᱵᱮᱥ ᱜᱮᱞᱤᱧ ᱥᱮᱨᱮᱧ ᱫᱟᱲᱮᱭᱟᱜᱼᱟ, ᱟᱹᱞᱤᱧ ᱦᱚᱸ ᱥᱮᱨᱮᱧ ᱦᱚᱪᱚ ᱞᱤᱧ ᱯᱮ", ᱦᱮᱸ ᱪᱮ᱾ ᱡᱚᱛᱚ ᱯᱟᱨᱴᱤ ᱜᱮ, ᱡᱚᱛᱚ ᱡᱟᱛᱨᱟ ᱯᱟᱨᱴᱤ ᱜᱮ ᱱᱤᱛᱚᱜ ᱫᱚ ᱠᱤᱥᱟᱱ ᱦᱟᱸᱥᱫᱟ ᱠᱚ ᱠᱷᱚᱡᱚᱜ ᱠᱟᱱᱟ, ᱦᱮᱸ ᱪᱮ᱾ ᱛᱚ ᱚᱱᱟ ᱠᱷᱟᱹᱛᱤᱨ ᱱᱟᱦᱟᱜ ᱩᱱᱤ ᱫᱚ ᱥᱴᱟᱨ ᱥᱤᱝᱜᱟᱨ ᱠᱟᱱ ᱛᱟᱵᱚᱱᱟ ᱱᱤᱛᱚᱜ ᱫᱚ᱾ ᱟᱨ ᱛᱟᱵᱚᱱ ᱱᱟᱦᱟᱜ ᱠᱤᱥᱟᱱ ᱟᱭᱳ, ᱢᱟᱱᱮ ᱱᱟᱦᱟᱜ ᱟᱭᱳ ᱛᱟᱵᱚᱱᱟᱜ ᱤᱱᱴᱟᱨᱵᱷᱤᱭᱩ ᱨᱮᱦᱚᱸ ᱟᱭᱳ ᱛᱟᱵᱚᱱ ᱟᱹᱰᱤ ᱫᱟᱢᱟᱱ ᱫᱟᱢᱟᱱ ᱠᱟᱛᱷᱟᱭ ᱨᱚᱲ ᱟᱠᱟᱫᱼᱟ᱾ ᱛᱚ ᱢᱟᱲᱟᱝ ᱠᱤᱥᱟᱱ ᱡᱟᱶᱟᱭᱟᱜ ᱤᱱᱴᱟᱨᱵᱷᱤᱭᱩ ᱵᱚᱱ ᱧᱮᱞ ᱞᱮᱜᱮ, ᱤᱱᱟᱹ ᱯᱚᱨᱮ ᱱᱮᱠᱥᱴ ᱵᱷᱤᱰᱤᱭᱳ ᱨᱮ ᱱᱟᱦᱟᱜ ᱟᱭᱳᱣᱟᱜ ᱫᱟᱢᱟᱱ ᱠᱟᱛᱷᱟ ᱵᱚᱱ ᱟᱸᱡᱚᱢ ᱛᱟᱭᱟ᱾ ᱟᱫᱚ ᱛᱟᱵᱚᱱ ᱱᱤᱛᱚᱜ ᱫᱚ ᱱᱟᱦᱟᱜ ᱡᱟᱶᱟᱭ ᱠᱟᱹᱴᱤᱡ ᱵᱚᱱ ᱨᱚᱯᱚᱲ ᱧᱚᱜ ᱜᱮᱭᱟ, ᱦᱮᱸ ᱪᱮ, ᱟᱡᱟᱜ ᱞᱟᱭᱤᱯᱷ ᱨᱮᱱᱟᱜ ᱵᱟᱨᱮᱛᱮ᱾ ᱡᱟᱶᱟᱭ, ᱢᱟ ᱱᱚᱛᱮ ᱦᱤᱡᱩᱜ ᱧᱚᱜᱚᱜ ᱵᱤᱱ ᱫᱚᱦᱲᱟ ᱛᱮ᱾ ᱥᱟᱱᱟᱢ ᱠᱚᱜᱮ ᱡᱚᱦᱟᱨ ᱛᱟᱵᱚᱱ᱾ ᱟᱨ ᱤᱧ ᱵᱟᱵᱟ ᱯᱟᱦᱴᱟ ᱠᱷᱚᱱ, ᱵᱟᱵᱟ, ᱱᱚᱢᱚ ᱜᱚᱫ ᱢᱮ, ᱱᱚᱢᱚ ᱧᱚᱜ ᱜᱚᱫ ᱢᱮ ᱵᱟᱵᱟ᱾ ᱱᱚᱢᱚ, ᱱᱚᱢᱚ᱾ ᱡᱚᱦᱟᱨ ᱜᱮ᱾ ᱛᱟᱦᱞᱮ᱾ ᱟᱫᱚ ᱱᱟᱦᱟᱜ ᱢᱤᱫ ᱫᱷᱟᱣ ᱨᱮ ᱱᱟᱦᱟᱜ ᱡᱷᱚᱛᱚ ᱯᱮ ᱧᱮᱞ ᱧᱟᱢᱮᱫ ᱞᱮᱭᱟ, ᱟᱵᱚ ᱵᱚᱱ ᱨᱚᱯᱚᱲ ᱧᱚᱜᱚᱜᱼᱟ᱾ ᱦᱳᱭ, ᱟᱫᱚ ᱪᱮᱫ ᱞᱤᱧ ᱢᱮᱱᱟ, ᱟᱫᱚ ᱢᱟᱲᱟᱝ ᱢᱟ ᱛᱟᱦᱮᱱ ᱛᱟᱵᱚ ᱫᱟᱫᱟ ᱥᱟᱹᱜᱟᱹᱭ ᱜᱮ ᱛᱟᱦᱮᱸ ᱞᱮᱱᱟ᱾ ᱟᱫᱚᱧ ᱢᱮᱛᱟ ᱠᱤᱱ ᱠᱟᱱᱟ, ᱥᱟᱹᱜᱟᱹᱭ ᱵᱚ ᱵᱚᱫᱚᱞᱟᱧ ᱢᱮᱛᱟ ᱠᱤᱱ ᱠᱟᱱᱟ, ᱡᱮᱦᱮᱛᱩ ᱟᱹᱵᱤᱱ ᱦᱚᱸ ᱢᱟᱹᱨᱰᱤ ᱠᱟᱱᱟ ᱵᱤᱱ, ᱟᱹᱞᱤᱧ ᱦᱚᱸ ᱢᱟᱹᱨᱰᱤ ᱚᱲᱟᱜ ᱞᱤᱧ ᱱᱟᱹᱭᱦᱟᱹᱨ ᱟᱠᱟᱫᱼᱟ᱾ ᱦᱳᱭ᱾ ᱮᱱᱠᱷᱟᱱ ᱛᱚᱵᱮ ᱛᱮᱦᱮᱧ ᱠᱷᱚᱱᱟᱜ ᱫᱚ ᱟᱹᱞᱤᱧ ᱦᱚᱸ ᱡᱟᱶᱟᱭᱟᱞᱤᱧ ᱵᱤᱱ, ᱟᱨ ᱟᱹᱞᱤᱧ ᱵᱟᱠᱷᱨᱟ ᱡᱟᱦᱟᱸᱭ ᱵᱟᱹᱦᱩ ᱱᱟᱦᱟᱜ, ᱩᱱᱤ ᱦᱚᱸ ᱛᱟᱹᱵᱤᱱ ᱢᱟᱱᱮ ᱟᱹᱵᱤᱱᱤᱡ ᱢᱤᱥᱨᱟ ᱱᱟᱦᱟᱜ ᱮ ᱦᱩᱭᱩᱜᱼᱟᱭ᱾ ᱦᱳᱭ, ᱦᱳᱭ᱾ ᱦᱳᱭ, ᱛᱮᱦᱮᱧ ᱠᱷᱚᱱᱟᱜ ᱫᱚ ᱱᱟᱦᱟᱜ ᱟᱫᱚ ᱥᱟᱹᱜᱟᱹᱭ ᱫᱚ ᱱᱚᱝᱠᱟ ᱜᱮᱞᱮ ᱦᱚᱦᱚ ᱦᱚᱯᱚᱣᱟ ᱱᱟᱦᱟᱜ᱾ ᱦᱳᱭ᱾ ᱟᱨ ᱡᱟᱦᱚᱸ ᱱᱚᱰᱮ ᱢᱟᱱᱮ ᱨᱚᱵᱤ ᱦᱚᱧᱦᱟᱨᱤᱧ ᱛᱤᱠᱤᱱ, ᱦᱳᱭ ᱪᱮ? ᱟᱫᱚ ᱨᱚᱵᱤ ᱦᱚᱧᱦᱟᱨᱤᱧ ᱢᱟ ᱵᱟᱝᱟ, ᱡᱟᱦᱚᱸ ᱟᱫᱚ ᱢᱟᱱᱮ ᱦᱚᱧᱦᱟᱨᱤᱧ ᱛᱤᱠᱤᱱ ᱦᱮᱡ ᱠᱟᱛᱮ ᱟᱹᱞᱤᱧ ᱦᱚᱸ ᱟᱹᱰᱤ ᱠᱩᱥᱤ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱦᱮᱸ ᱪᱮ? ᱟᱨ ᱟᱹᱰᱤ ᱫᱤᱱ ᱠᱷᱚᱱᱟᱜ ᱜᱮ ᱦᱟᱱᱮ ᱵᱩᱨᱜᱤᱢᱟᱨᱟ ᱯᱨᱳᱜᱨᱟᱢ ᱠᱷᱚᱱᱟᱜ ᱜᱮᱞᱤᱧ ᱢᱮᱛᱟ ᱠᱤᱱ ᱠᱟᱱᱟ ᱪᱮᱫ ᱞᱮᱠᱟ ᱚᱲᱟᱜ ᱥᱮᱫ ᱞᱤᱧ ᱤᱫᱤ ᱧᱚᱜ ᱵᱤᱱᱟ, ᱟᱹᱞᱤᱧ ᱦᱚᱸ ᱠᱟᱹᱴᱤᱡ ᱞᱤᱧ ᱯᱮᱲᱟ ᱧᱚᱜ ᱵᱤᱱᱟ, ᱦᱮᱸ ᱪᱮ? ᱦᱳᱭ᱾ ᱮᱱᱠᱷᱟᱱ ᱟᱫᱚ ᱚᱱᱟ ᱠᱷᱟᱹᱛᱤᱨ ᱛᱮ ᱱᱟᱦᱟᱜ ᱟᱫᱚ ᱦᱚᱞᱟ ᱨᱮᱠᱤᱱ ᱦᱮᱡ ᱟᱠᱟᱱᱟ, ᱦᱚᱞᱟ ᱫᱚᱧ ᱵᱟᱥᱟ ᱠᱮᱫ ᱠᱤᱱᱟ ᱟᱨ ᱥᱤᱢ ᱠᱚᱞᱤᱧ ᱛᱷᱟᱯᱟ ᱟᱫ ᱠᱤᱱᱟ ᱛᱟᱵᱚᱱ᱾ ᱯᱩᱨᱟᱹ ᱱᱟᱯᱟᱭ ᱛᱮ ᱯᱮᱲᱟ ᱦᱩᱭᱱᱟ᱾ ᱟᱨ ᱱᱟᱦᱟᱜ ᱱᱤᱛᱚᱜ ᱫᱚ ᱱᱟᱦᱟᱜ ᱚᱲᱟᱜ ᱥᱮᱱ ᱠᱚ ᱪᱟᱞᱟᱣ ᱠᱟᱛᱮ ᱫᱟᱠᱟ ᱩᱛᱩ ᱠᱚ ᱛᱟᱵᱚᱱ ᱱᱟᱦᱟᱜ ᱡᱚᱢ ᱵᱟᱲᱟ ᱠᱟᱛᱮ ᱟᱫᱚ ᱥᱴᱩᱰᱤᱭᱳ ᱥᱮᱱ ᱞᱮ ᱪᱟᱞᱟᱜᱼᱟ᱾ ᱦᱳᱭ᱾ ᱟᱨ ᱴᱨᱟᱠ ᱵᱮᱱᱟᱣ ᱠᱚ ᱢᱮᱱᱟᱜ ᱛᱚ ᱱᱟᱦᱟᱜ᱾ ᱟᱪᱪᱷᱟ ᱡᱟᱶᱟᱭ, ᱛᱚᱵᱮ ᱢᱟᱥᱮ ᱫᱤᱥᱚᱢ ᱦᱚᱲ ᱠᱚ ᱠᱟᱹᱴᱤᱡ ᱞᱟᱹᱭ ᱟᱠᱚ ᱵᱤᱱ ᱛᱟᱵᱚᱱ ᱡᱮ ᱟᱯᱮ ᱫᱚ ᱛᱤᱱ ᱵᱚᱭᱦᱟᱜ ᱟᱯᱮ? ᱟᱞᱮ ᱫᱚ ᱱᱟᱦᱟᱜ ᱛᱟᱵᱚᱱ, ᱢᱟᱱᱮ, ᱚᱱᱠᱟ ᱛᱮᱫᱚ ᱱᱟᱦᱟᱜ ᱠᱚᱲᱟ ᱫᱚᱞᱮ ᱯᱮ ᱦᱚᱲᱟ, ᱦᱮᱸ ᱪᱮ? ᱦᱮᱸ᱾ ᱠᱚᱲᱟ ᱫᱚᱞᱮ ᱯᱮ ᱦᱚᱲᱟ᱾ ᱟᱨ ᱠᱚᱲᱟ ᱯᱟᱦᱴᱟ ᱠᱷᱚᱱᱟᱜ ᱫᱚ ᱱᱟᱦᱟᱜ ᱟᱹᱞᱤᱧ ᱫᱚ ᱱᱟᱦᱟᱜ ᱢᱟᱨᱟᱝᱤᱡ ᱠᱟᱱᱟᱞᱤᱧ, ᱤᱱᱟᱹ ᱯᱚᱨᱮ ᱛᱟᱞᱟᱭᱤᱡ ᱱᱟᱦᱟᱜ, ᱤᱱᱟᱹ ᱯᱚᱨᱮ ᱦᱩᱰᱤᱧᱤᱡ᱾ ᱟᱨ ᱡᱚᱛᱚ ᱜᱮᱞᱮ ᱵᱟᱯᱞᱟ ᱟᱠᱟᱱᱟ᱾ ᱟᱨ ᱱᱟᱦᱟᱜ ᱟᱹᱞᱤᱧ ᱵᱟᱠᱷᱨᱟ ᱨᱮᱱ ᱫᱚ ᱱᱟᱦᱟᱜ ᱵᱟᱨᱭᱟ ᱜᱤᱫᱽᱨᱟᱹ ᱛᱟᱹᱞᱤᱧ᱾ ᱦᱮᱸ᱾ ᱱᱩᱭ ᱱᱟᱦᱟᱜ ᱡᱟᱦᱟᱸᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱛᱟᱹᱞᱤᱧ ᱱᱟᱦᱟᱜ ᱦᱩᱰᱤᱧᱤᱡ ᱠᱚᱲᱟ ᱜᱤᱫᱽᱨᱟᱹ᱾ ᱟᱨ ᱠᱩᱲᱤ ᱜᱤᱫᱽᱨᱟᱹ ᱫᱚ ᱱᱟᱦᱟᱜ ᱛᱟᱹᱞᱤᱧ ᱩᱱᱤ ᱫᱚ ᱢᱟᱨᱟᱝᱤᱡ, ᱦᱮᱸ ᱪᱮ? ᱚᱱᱮ ᱚᱱᱠᱟ᱾ ᱟᱨ ᱤᱱᱟᱹ ᱯᱚᱨᱮ ᱠᱚᱲᱟ ᱫᱚᱞᱮ ᱯᱮ ᱦᱚᱲᱟ᱾ ᱟᱨ ᱤᱧ, ᱢᱟᱱᱮ, ᱤᱧ ᱠᱷᱚᱱᱟᱜ ᱱᱟᱦᱟᱜ ᱤᱧ ᱫᱟᱹᱭ ᱢᱮᱱᱟᱭᱟ ᱢᱟᱨᱟᱝᱤᱡ, ᱩᱱᱤ ᱫᱚ ᱱᱟᱦᱟᱜ ᱴᱷᱟᱶ ᱠᱟᱱᱟᱭ ᱦᱟᱱᱮ ᱱᱟᱦᱟᱜ ᱟᱵᱚ ᱡᱟᱢᱫᱟ ᱥᱮᱫ ᱨᱮ ᱱᱟᱦᱟᱜ ᱵᱤᱧᱠᱚ ᱥᱮᱨᱮᱧ ᱟᱹᱛᱩ ᱨᱮ᱾ ᱟᱪᱪᱷᱟ᱾ ᱢᱟᱱᱮ ᱡᱚᱛᱚ ᱛᱮ ᱱᱟᱦᱟᱜ ᱞᱮ ᱯᱩᱱ ᱦᱚᱲᱟ ᱱᱟᱦᱟᱜ ᱟᱞᱮ ᱫᱚ᱾ ᱦᱮᱸ᱾ ᱯᱩᱱ ᱦᱚᱲᱟᱞᱮ᱾ ᱟᱨ ᱫᱟᱹᱭ ᱱᱟᱦᱟᱜ ᱛᱟᱵᱚᱱ ᱢᱟᱨᱟᱝᱤᱡ, ᱤᱱᱟᱹ ᱯᱚᱨᱮ ᱟᱹᱞᱤᱧ, ᱤᱱᱟᱹ ᱯᱚᱨᱮ ᱛᱟᱞᱟᱭ, ᱟᱨ ᱤᱱᱟᱹ ᱯᱚᱨᱮ ᱵᱟᱹᱵᱩ ᱱᱟᱦᱟᱜ ᱦᱩᱰᱤᱧ᱾ ᱚᱱᱮ ᱚᱱᱠᱟ ᱛᱟᱵᱚᱱ᱾ ᱟᱨ ᱵᱟᱵᱟ ᱫᱚ ᱱᱟᱦᱟᱜ ᱛᱟᱵᱚᱱ ᱵᱟᱹᱱᱩᱜ ᱟᱠᱟᱫᱮᱭᱟ, ᱟᱭᱳ ᱱᱟᱦᱟᱜ ᱢᱮᱱᱟᱭᱟ᱾ ᱟᱫᱚ ᱟᱞᱮ ᱠᱚᱫᱚ ᱱᱟᱦᱟᱜ ᱟᱨᱦᱚᱸ ᱞᱤᱧ ᱞᱟᱹᱭ ᱟᱯᱮ ᱠᱟᱱᱟ ᱛᱟᱵᱚᱱ, ᱢᱟᱱᱮ ᱟᱹᱞᱤᱧᱟᱜ ᱵᱷᱤᱰᱤᱭᱳ ᱨᱮᱢᱟ ᱱᱟᱦᱟᱜ ᱟᱨᱦᱚᱸ ᱞᱤᱧ ᱞᱟᱹᱭ ᱟᱯᱮᱭᱟ᱾ ᱦᱳᱭ᱾ ᱟᱨᱦᱚᱸ ᱱᱩᱠᱤᱱ ᱦᱚᱧᱦᱟᱨᱤᱧ ᱛᱟᱹᱠᱤᱱᱟᱜ ᱵᱷᱤᱰᱤᱭᱳ ᱞᱤᱧ ᱞᱟᱹᱭ ᱟᱯᱮ ᱠᱟᱱᱟ᱾ ᱟᱞᱮ ᱢᱟ ᱱᱚᱜᱼᱚᱭ, ᱢᱟᱱᱮ, ᱚᱛ ᱦᱟᱥᱟ ᱠᱚ ᱛᱟᱞᱮ ᱠᱚᱢ ᱧᱚᱜ ᱜᱮᱭᱟ, ᱦᱮᱸ ᱪᱮ? ᱦᱳᱭ᱾ ᱟᱫᱚ ᱟᱞᱮ ᱫᱚ, ᱢᱟᱱᱮ, ᱦᱩᱰᱤᱧ ᱠᱤᱱ ᱟᱨ ᱛᱟᱞᱟ ᱠᱤᱱ, ᱦᱚᱸ ᱵᱟ, ᱦᱚᱸ ᱵᱟ᱾ ᱟᱨ ᱟᱞᱮ ᱫᱚ ᱱᱟᱦᱟᱜ ᱛᱟᱵᱚᱱ ᱦᱩᱰᱤᱧ ᱠᱤᱱ, ᱛᱟᱞᱟ ᱠᱤᱱ ᱵᱚᱭᱦᱟ ᱠᱤᱱ ᱢᱮᱱ ᱨᱮᱦᱚᱸ ᱵᱟᱝᱟ ᱵᱷᱮᱜᱟᱨᱚᱜᱼᱟ ᱵᱚᱱ, ᱦᱮᱸ ᱪᱮ? ᱟᱫᱚ ᱟᱹᱞᱤᱧ ᱫᱚ ᱛᱤᱥ ᱦᱚᱸ ᱵᱟᱹᱞᱤᱧ ᱵᱷᱮᱜᱟᱨᱚᱜᱼᱟ᱾ ᱱᱚᱣᱟ ᱫᱚ ᱱᱟᱦᱟᱜ ᱛᱟᱵᱚᱱ ᱥᱟᱹᱨᱤ ᱠᱟᱛᱷᱟ ᱩᱛᱟᱹᱨ ᱞᱤᱧ ᱞᱟᱹᱭᱮᱜᱼᱟ᱾ ᱪᱮᱫᱟᱜ ᱢᱤᱫᱴᱟᱝ, ᱢᱟᱱᱮ, ᱵᱚᱭᱦᱟ ᱠᱷᱚᱱᱮᱢ ᱵᱷᱮᱜᱟᱨ ᱞᱮᱱᱠᱷᱟᱱ, ᱢᱤᱫᱴᱟᱝ ᱢᱟ ᱚᱱᱠᱟ ᱦᱩᱭᱩᱜ ᱠᱟᱱ ᱜᱮᱭᱟ, ᱚᱠᱚᱭ ᱠᱚᱪᱚ, ᱢᱟᱱᱮ, ᱟᱵᱚᱨᱮᱱ ᱵᱟᱹᱦᱩᱣᱟᱜ ᱠᱟᱛᱷᱟ ᱠᱚᱛᱮ ᱠᱚ ᱪᱟᱞᱟᱜᱼᱟ, ᱦᱮᱸ ᱪᱮ? ᱟᱫᱚ ᱵᱟᱹᱦᱩᱣᱟᱜ ᱠᱟᱛᱷᱟ ᱦᱚᱸ ᱤᱱᱠᱟᱹ ᱫᱚ ᱟᱸᱡᱚᱢ ᱦᱩᱭᱩᱜ ᱜᱮᱭᱟ ᱡᱚᱛᱚ ᱦᱚᱲᱟᱜ ᱜᱮ, ᱡᱮᱦᱮᱛᱩ ᱟᱵᱚ ᱵᱚ ᱥᱚᱝᱥᱟᱨ ᱟᱠᱟᱫᱼᱟ, ᱢᱟᱱᱮ, ᱵᱟᱱᱟ ᱦᱚᱲᱟᱜ ᱠᱟᱛᱷᱟ ᱤᱫᱤ ᱠᱟᱛᱮ ᱪᱮᱫ ᱞᱮᱠᱟᱨᱮ ᱱᱟᱯᱟᱭᱚᱜᱼᱟ, ᱪᱮᱫ ᱞᱮᱠᱟᱨᱮ ᱪᱮᱨᱦᱟᱜᱼᱟ, ᱚᱱᱟ ᱜᱮᱵᱚᱱ ᱰᱤᱥᱤᱥᱚᱱᱟ, ᱚᱱᱟ ᱜᱮᱵᱚᱱ ᱴᱷᱟᱹᱣᱠᱟᱹᱭᱟ, ᱦᱮᱸ ᱪᱮ? ᱟᱫᱚ ᱵᱚᱭᱦᱟ ᱡᱩᱫᱤ ᱠᱤᱱ ᱢᱮᱱᱟ ᱵᱷᱮᱜᱟᱨ, ᱮᱱᱠᱷᱟᱱ ᱟᱹᱞᱤᱧ ᱫᱚ ᱵᱟᱹᱞᱤᱧ ᱵᱷᱮᱜᱟᱨᱚᱜᱼᱟ᱾ ᱟᱨ ᱵᱷᱮᱜᱟᱨ ᱥᱮᱱ ᱫᱚ ᱟᱹᱞᱤᱧ ᱫᱚ ᱛᱤᱥ ᱦᱚᱸ ᱵᱟᱹᱞᱤᱧ ᱧᱩᱛᱩᱢᱟ ᱚᱱᱟ ᱫᱚ᱾ ᱦᱮᱸ᱾ ᱡᱮᱦᱮᱛᱩ ᱢᱟᱹᱱᱢᱤ ᱡᱚᱱᱚᱢ ᱵᱚᱱ ᱧᱟᱢ ᱟᱠᱟᱫ, ᱪᱮᱫ ᱞᱮᱠᱟᱨᱮ ᱱᱟᱯᱟᱭ ᱨᱮᱵᱚ ᱛᱟᱦᱮᱱᱟ, ᱤᱱᱟᱹᱜᱮ ᱟᱹᱞᱤᱧ ᱫᱚ ᱠᱷᱚᱡᱚᱜ ᱟᱹᱞᱤᱧ᱾ ᱦᱳᱭ᱾ ᱪᱮᱫ ᱵᱤᱱ ᱢᱮᱱᱮᱫᱼᱟ, ᱦᱚᱧᱦᱟᱨᱤᱧ? ᱦᱳᱭ, ᱚᱱᱟᱜᱮ, ᱟᱹᱞᱤᱧ ᱦᱚᱸ ᱚᱱᱟ ᱜᱮᱞᱤᱧ ᱠᱷᱚᱡᱚᱜ ᱠᱟᱱᱟ᱾ ᱦᱳᱭ᱾ ᱟᱫᱚ ᱱᱟᱦᱟᱜ ᱱᱚᱣᱟ ᱵᱷᱤᱰᱤᱭᱳ ᱨᱮᱜᱮ ᱱᱟᱦᱟᱜ ᱵᱚᱱ ᱠᱩᱞᱤ ᱧᱚᱜᱮᱭᱟ ᱱᱟᱦᱟᱜ ᱡᱟᱶᱟᱭ ᱛᱟᱞᱮ, ᱡᱮ ᱟᱪᱪᱷᱟ ᱡᱟᱶᱟᱭ, ᱟᱹᱵᱤᱱ ᱫᱚ ᱛᱤᱱᱟᱹᱜ ᱥᱮᱫᱟᱭ ᱠᱷᱚᱱᱟᱜ ᱵᱤᱱ ᱥᱮᱨᱮᱧ ᱟᱠᱟᱫᱼᱟ? ᱢᱟᱱᱮ ᱛᱤᱱᱟᱹᱜ ᱥᱟᱞ ᱨᱮ ᱯᱨᱚᱛᱷᱚᱢ ᱟᱹᱵᱤᱱ ᱥᱴᱮᱡᱽ ᱥᱳ, ᱯᱨᱚᱛᱷᱚᱢ ᱢᱟᱱᱮ ᱯᱷᱟᱥᱴ ᱥᱴᱮᱡᱽ ᱨᱮᱵᱤᱱ ᱥᱮᱨᱮᱧ ᱟᱠᱟᱫ, ᱚᱱᱟ ᱫᱚ ᱛᱤᱱᱟᱹᱜ ᱥᱟᱞ ᱨᱮ? ᱚᱱᱟ ᱫᱚ ᱦᱟᱸᱜ ᱛᱟᱵᱚᱱ ᱢᱟᱲᱟᱝ ᱦᱩᱭᱩᱜ ᱠᱟᱱᱟ, ᱟᱹᱞᱤᱧ 2007 ᱥᱮᱱ ᱠᱷᱚᱱᱟᱜ ᱞᱤᱧ ᱮᱦᱚᱵ ᱞᱮᱫ ᱛᱟᱦᱮᱱᱟ᱾ ᱟᱪᱪᱷᱟ᱾ ᱢᱟᱱᱮ ᱤᱧ ᱦᱚᱧ ᱥᱮᱨᱮᱧᱟ, ᱤᱧ ᱦᱚᱸ ᱢᱟᱱᱮ ᱤᱧ ᱦᱚᱸ ᱦᱚᱲ ᱞᱮᱠᱟ ᱦᱚᱲᱤᱧ ᱧᱩᱛᱩᱢᱚᱜᱼᱟ, ᱦᱮᱸ, ᱤᱧ ᱦᱚᱸ ᱢᱤᱫ ᱵᱟᱨ ᱯᱩᱭᱥᱟᱹᱧ ᱤᱱᱠᱚᱢᱟ, ᱚᱱᱟ ᱥᱟᱶᱛᱮ ᱤᱧᱟᱹᱜ ᱯᱷᱮᱢᱤᱞᱤ, ᱤᱧᱟᱹᱜ ᱯᱚᱨᱤᱵᱟᱨ ᱪᱮᱫ ᱞᱮᱠᱟᱨᱤᱧ ᱪᱟᱹᱞᱩᱭᱟ, ᱪᱮᱫ ᱞᱮᱠᱟᱨᱮ ᱤᱧᱟᱹᱜ ᱧᱩᱛᱩᱢᱤᱧ ᱫᱚᱦᱚᱭᱟ, ᱦᱮᱸ ᱪᱮ? ᱟᱨ ᱚᱱᱟ ᱞᱟᱹᱜᱤᱫ ᱛᱟᱵᱚᱱ ᱟᱹᱰᱤ ᱡᱳᱨ ᱤᱧ ᱦᱚᱸ ᱟᱹᱰᱤ ᱡᱳᱨ ᱪᱮᱥᱴᱟ ᱟᱨ ᱡᱚᱛᱚ ᱦᱚᱲᱟᱜ ᱥᱟᱯᱳᱨᱴ ᱜᱚᱲᱚ ᱥᱚᱯᱚᱦᱚᱫ ᱵᱟᱝᱠᱷᱟᱱ ᱛᱟᱵᱚᱱ ᱵᱟᱝ ᱜᱟᱱᱚᱜᱼᱟ᱾ ᱟᱫᱚ ᱡᱚᱛᱚ ᱦᱚᱲᱟᱜ ᱟᱹᱰᱤ ᱡᱳᱨ ᱥᱟᱯᱳᱨᱴ ᱜᱚᱲᱚ ᱥᱚᱯᱚᱦᱚᱫ ᱡᱟᱦᱳ ᱩᱱᱠᱩ ᱠᱚᱣᱟᱜ ᱜᱚᱲᱚ ᱥᱚᱯᱚᱦᱚᱫ ᱥᱟᱯᱳᱨᱴ ᱤᱫᱤ ᱠᱟᱛᱮ ᱜᱮ ᱱᱚᱜᱼᱚᱭ ᱱᱟᱦᱟᱜ ᱟᱹᱞᱤᱧ ᱢᱟᱱᱮ ᱱᱤᱛᱚᱜ ᱱᱤᱱᱟᱹᱜ ᱫᱷᱟᱹᱵᱤᱡ ᱞᱤᱧ ᱥᱮᱴᱮᱨ ᱟᱠᱟᱱᱟ ᱛᱟᱵᱚᱱ, ᱦᱮᱸ ᱪᱮ? ᱡᱟᱦᱳ ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱠᱚ ᱥᱟᱯᱳᱨᱴ ᱟᱠᱟᱫᱤᱧᱟ, ᱡᱟᱦᱟᱸ ᱛᱤᱱᱟᱹᱜ ᱡᱚᱛᱚ ᱜᱤᱧ ᱡᱚᱦᱟᱨ ᱟᱠᱚᱣᱟ ᱟᱨᱦᱚᱸ ᱛᱟᱵᱚᱱ, ᱦᱮᱸ ᱪᱮ? ᱦᱳᱭ᱾ ᱟᱨ ᱱᱚᱝᱠᱟ ᱜᱮ ᱥᱟᱯᱳᱨᱴ ᱠᱟᱭ ᱯᱮ ᱛᱟᱵᱚᱱ᱾ ᱟᱫᱚ ᱟᱹᱞᱤᱧ 2007 ᱥᱮᱱ ᱠᱷᱚᱱᱟᱜ ᱢᱚᱴᱟᱢᱩᱴᱤ ᱛᱟᱦᱮᱸ ᱞᱤᱧ ᱥᱮᱨᱮᱧ ᱞᱟᱜᱼᱟ᱾ ᱯᱨᱚᱛᱷᱚᱢ ᱡᱟᱛᱨᱟ ᱢᱟᱲᱟᱝ ᱢᱟ ᱠᱚᱢᱯᱤᱴᱤᱥᱚᱱ ᱠᱚᱨᱮ ᱞᱤᱧ ᱥᱮᱨᱮᱧ ᱵᱟᱲᱟᱭᱮᱫ ᱜᱮᱭᱟ, ᱦᱮᱸ ᱪᱮ? ᱟᱨ ᱱᱤᱛᱚᱜ ᱤᱱᱠᱟᱹ ᱪᱷᱟᱰᱵᱤᱴ ᱪᱷᱟᱰᱵᱤᱴ ᱫᱚᱞᱤᱧ ᱛᱟᱦᱮᱸ ᱞᱤᱧ ᱪᱟᱞᱟᱣ ᱵᱟᱲᱟᱜ ᱠᱟᱱ ᱜᱮᱭᱟ᱾ ᱟᱫᱚ ᱱᱤᱛᱚᱜ ᱤᱧ ᱢᱚᱱᱮ ᱵᱟᱲᱟᱭᱮᱫᱼᱟ ᱠᱚᱢᱯᱤᱴᱤᱥᱚᱱ ᱠᱚᱫᱚ ᱵᱟᱹᱧ ᱪᱟᱞᱟᱣ ᱵᱟᱲᱟᱜᱼᱟ᱾ ᱱᱤᱛᱚᱜ ᱫᱚ ᱡᱮᱦᱮᱛᱩ ᱟᱵᱚ ᱢᱟᱲᱟᱝ ᱵᱚ ᱥᱮᱨᱮᱧ ᱵᱟᱲᱟᱭᱮᱫ ᱛᱟᱦᱮᱱᱚᱜ, ᱦᱳᱭ, ᱟᱫᱚ ᱱᱤᱛᱚᱜ ᱫᱚ ᱵᱟᱹᱭ ᱵᱟᱹᱭ ᱠᱚᱛᱮ ᱟᱹᱞᱤᱧ ᱦᱚᱸ ᱠᱚᱢᱯᱤᱴᱤᱥᱚᱱ ᱠᱚᱨᱮ ᱫᱚ ᱵᱟᱹᱞᱤᱧ ᱪᱟᱞᱟᱜᱼᱟ, ᱵᱚᱱᱫ ᱤᱫᱤᱭᱟᱞᱤᱧ ᱱᱤᱛᱚᱜ ᱫᱚ, ᱦᱮᱸ ᱪᱮ? ᱦᱳᱭ, ᱡᱮᱦᱮᱛᱩ ᱢᱟᱨᱟᱝ ᱯᱟᱨᱴᱤ ᱠᱚᱨᱮ ᱵᱚ ᱪᱟᱞᱟᱣ ᱵᱟᱲᱟᱜ ᱠᱟᱱᱟ, ᱠᱟᱹᱢᱤ ᱵᱟᱲᱟᱭᱮᱫᱼᱟ ᱵᱚ ᱚᱱᱠᱟ᱾ ᱟᱫᱚ ᱟᱹᱞᱤᱧᱟᱜ ᱢᱟᱱᱮ 2007 ᱠᱷᱚᱱᱟᱜ ᱛᱟᱦᱮᱸ ᱞᱤᱧ ᱥᱮᱨᱮᱧᱮᱜᱼᱟ, ᱟᱹᱞᱤᱧ ᱛᱟᱦᱮᱱ ᱯᱨᱚᱛᱷᱚᱢ ᱡᱟᱛᱨᱟ ᱞᱤᱧ ᱪᱟᱞᱟᱣᱟ, ᱠᱤᱭᱟᱹ ᱥᱤᱸᱫᱩᱨ ᱛᱟᱦᱮᱱᱚᱜ, ᱟᱪᱪᱷᱟ, ᱯᱨᱚᱛᱷᱚᱢ ᱡᱟᱛᱨᱟ᱾ ᱯᱨᱚᱛᱷᱚᱢ ᱫᱚ᱾ ᱠᱤᱭᱟᱹ ᱥᱤᱸᱫᱩᱨ ᱚᱱᱟ ᱛᱟᱵᱚᱱ ᱛᱟᱦᱮᱸ ᱞᱮᱱᱟ ᱛᱟᱦᱮᱱ ᱦᱟᱱᱮ ᱟᱵᱚ ᱵᱟᱹᱨᱯᱟᱫᱟ ᱯᱟᱨᱚᱢ, ᱢᱟᱱᱮ 12 ᱢᱟᱭᱤᱞ, ᱦᱮᱸ ᱪᱮ? 12 ᱢᱟᱭᱤᱞ ᱨᱮᱠᱚ ᱤᱧᱟᱹᱜ ᱱᱟᱹᱭᱦᱟᱹᱨ ᱥᱩᱨ᱾ ᱦᱳᱭ᱾ 12 ᱢᱟᱭᱤᱞ ᱨᱮ ᱛᱟᱦᱮᱱ᱾ ᱟᱨ ᱚᱸᱰᱮᱞᱤᱧ ᱪᱟᱞᱟᱣ ᱛᱟᱦᱮᱱ, ᱚᱸᱰᱮ ᱟᱹᱞᱤᱧᱟᱜ ᱢᱟᱱᱮ ᱟᱹᱞᱤᱧ ᱫᱚ ᱩᱱ ᱡᱚᱠᱷᱚᱱ ᱫᱚ ᱯᱩᱭᱥᱟᱹ ᱨᱮᱫᱚ ᱰᱤᱢᱟᱱᱰ ᱫᱚ ᱤᱧ ᱫᱚ ᱵᱟᱝᱟ ᱛᱟᱦᱮᱱᱚᱜ᱾ ᱤᱧ ᱪᱮᱫ ᱞᱮᱠᱟᱨᱮ ᱵᱮᱥᱤᱧ ᱠᱟᱹᱢᱤᱭᱟ, ᱪᱮᱫ ᱞᱮᱠᱟᱨᱮ ᱵᱮᱥᱤᱧ ᱠᱟᱹᱢᱤᱭᱟ᱾ ᱟᱨ ᱠᱟᱹᱢᱤ ᱡᱩᱫᱤ ᱵᱮᱥ ᱵᱟᱢ ᱠᱟᱹᱢᱤᱭᱟ, ᱟᱨ ᱦᱳᱭ ᱡᱟᱛᱨᱟ ᱨᱮᱱᱟᱜ ᱠᱟᱹᱢᱤ ᱡᱩᱫᱤ ᱵᱮᱥ ᱡᱩᱫᱤ ᱵᱟᱢ ᱠᱟᱹᱢᱤᱭᱟ, ᱵᱮᱥ ᱵᱟᱢ ᱥᱮᱨᱮᱧᱟ, ᱟᱨ ᱠᱟᱹᱢᱤ ᱡᱩᱫᱤ ᱵᱟᱢ ᱵᱟᱲᱟᱭᱟ, ᱪᱮᱫ ᱞᱮᱠᱟ ᱨᱮᱠᱚ ᱦᱚᱦᱚᱣᱟᱢᱟ ᱮᱴᱟᱜ ᱠᱚ? ᱚᱱᱟ ᱠᱷᱟᱹᱛᱤᱨ ᱟᱹᱞᱤᱧ ᱫᱚ ᱢᱟᱲᱟᱝ ᱫᱚ ᱯᱩᱭᱥᱟᱹ ᱠᱚᱫᱚ ᱩᱱᱟᱹᱜ ᱫᱚ ᱵᱟᱝᱜᱮ, ᱟᱨ ᱩᱱᱟᱹᱜ ᱪᱮ ᱱᱩᱱᱟᱹᱜ ᱤᱢᱟᱹᱧ ᱯᱮ, ᱚᱱᱟ ᱫᱚ ᱵᱟᱝ᱾ ᱤᱧ ᱢᱟᱲᱟᱝ ᱴᱟᱨᱜᱮᱴ ᱤᱧ ᱫᱚᱦᱚ ᱠᱮᱫᱼᱟ ᱪᱮᱫ ᱞᱮᱠᱟᱨᱮ ᱠᱟᱹᱢᱤᱧ ᱜᱟᱱᱟ, ᱪᱮᱫ ᱞᱮᱠᱟᱨᱮ ᱠᱟᱹᱢᱤᱧ ᱪᱮᱫᱟ, ᱦᱮᱸ ᱪᱮ? ᱤᱧ ᱚᱱᱟ ᱢᱟᱲᱟᱝ ᱤᱧᱟᱹᱜ ᱫᱚ ᱢᱟᱲᱟᱝ ᱫᱚ ᱟᱹᱰᱤ ᱴᱟᱨᱜᱮᱴ ᱛᱟᱦᱮᱱᱟ᱾ ᱮᱱᱠᱷᱟᱱ ᱫᱚ ᱛᱟᱨᱯᱚᱨᱮ ᱚᱱᱠᱟ ᱚᱱᱠᱟᱛᱮ ᱯᱨᱚᱛᱷᱚᱢ ᱛᱟᱦᱮᱱ ᱟᱹᱞᱤᱧᱟᱜ ᱯᱮᱢᱮᱱᱴ ᱯᱨᱚᱛᱷᱚᱢ ᱛᱟᱦᱮᱱ ᱦᱩᱭᱩᱜ ᱠᱟᱱᱟ ᱛᱟᱵᱚᱱ ᱢᱟᱱᱮ ᱢᱤᱫ ᱥᱮᱨᱢᱟ ᱨᱮ 6000 ᱛᱟᱦᱮᱱ ᱠᱚ ᱮᱢᱟᱞᱤᱧ ᱠᱟᱱᱟ᱾ ᱯᱨᱚᱛᱷᱚᱢ᱾ ᱢᱤᱫ ᱥᱮᱨᱢᱟ ᱨᱮ᱾ ᱢᱤᱫ ᱥᱮᱨᱢᱟ ᱨᱮ᱾ ᱦᱳᱭ᱾ ᱚ, ᱱᱤᱛᱚᱜ ᱪᱟᱸᱫᱚ ᱨᱮ ᱢᱟᱱᱮ 20-25 ᱦᱟᱡᱟᱨ ᱴᱟᱠᱟ ᱠᱚ ᱟᱨᱡᱟᱣᱮᱫ ᱠᱷᱟᱱ ᱫᱚ ᱱᱚᱣᱟ ᱡᱟᱶᱟᱭ ᱛᱟᱞᱮ ᱫᱚ ᱢᱤᱫ ᱥᱮᱨᱢᱟ ᱨᱮ 6000 ᱴᱟᱠᱟ᱾ ᱟᱹᱞᱤᱧᱟᱜ ᱵᱞᱚᱜ ᱵᱷᱤᱰᱤᱭᱳ ᱨᱮᱦᱚᱸᱧ ᱞᱟᱹᱭ ᱠᱮᱜᱮᱭᱟ ᱦᱩᱱᱟᱹᱝ᱾ ᱟᱨ ᱡᱮᱦᱮᱛᱩ ᱱᱩᱠᱤᱱ ᱢᱟᱱᱮ ᱠᱩᱞᱤ ᱠᱮᱫ ᱞᱤᱧᱟ ᱠᱤᱱ, ᱦᱳᱭ᱾ ᱟᱨ ᱱᱚᱣᱟ ᱫᱚ ᱚᱠᱚᱭ ᱦᱚᱸ ᱵᱟᱠᱚ ᱠᱩᱞᱤ ᱟᱠᱟᱫ ᱞᱤᱧᱟ᱾ ᱦᱳᱭ, ᱯᱨᱚᱛᱷᱚᱢ ᱱᱟᱜ ᱤᱧ ᱞᱟᱹᱭᱮᱫᱼᱟ ᱛᱟᱵᱚᱱ᱾ ᱥᱟᱹᱨᱤ ᱠᱟᱛᱷᱟ ᱩᱛᱟᱹᱨ ᱪᱟᱜ ᱢᱤᱫᱴᱟᱝ, ᱦᱳᱭ, ᱦᱳᱭ᱾ ᱯᱨᱚᱛᱷᱚᱢ ᱟᱹᱞᱤᱧᱟᱜ ᱯᱮᱢᱮᱱᱴ ᱛᱟᱦᱮᱱ ᱦᱩᱭᱩᱜ ᱠᱟᱱᱟ ᱢᱤᱫ ᱥᱮᱨᱢᱟ ᱨᱮ 6000᱾ ᱤᱱᱟᱹ ᱯᱚᱨᱮ ᱱᱮᱠᱥᱴ ᱚᱸᱰᱮ ᱜᱮᱞᱤᱧ ᱛᱟᱦᱮᱸ ᱞᱮᱱᱟ, ᱤᱭᱟᱹ ᱥᱤᱸᱫᱩᱨ ᱨᱮᱜᱮ᱾ ᱢᱚᱴᱟᱢᱩᱴᱤ ᱛᱟᱦᱮᱸ ᱞᱮᱱᱟ ᱛᱟᱦᱮᱱ 3-4 ᱵᱚᱨᱥᱚ ᱜᱟᱱ, ᱦᱮᱸ ᱪᱮ? ᱤᱱᱟᱹ ᱯᱚᱨᱮ ᱱᱮᱠᱥᱴ ᱯᱮᱢᱮᱱᱴ ᱛᱟᱦᱮᱱ ᱦᱩᱭᱩᱜ ᱠᱟᱱᱟ ᱫᱚᱥᱟᱨ ᱥᱮᱨᱢᱟ ᱦᱟᱸᱜ᱾ ᱤᱱᱟᱹ ᱯᱚᱨᱮ ᱫᱚ ᱛᱟᱦᱮᱱ ᱦᱩᱭᱩᱜ ᱠᱟᱱᱟ 11,000 ᱞᱤᱧ ᱧᱟᱢᱮᱫ ᱛᱟᱦᱮᱱ᱾ 11,000, ᱦᱮᱸ ᱪᱮ? ᱤᱱᱟᱹ ᱯᱚᱨᱮ ᱟᱨ ᱢᱤᱫ ᱥᱮᱨᱢᱟ ᱫᱚ ᱢᱟᱱᱮ ᱱᱟᱦᱟᱜ 3 ᱵᱚᱨᱥᱚ ᱱᱟᱦᱟᱜ ᱡᱮᱛᱮ ᱵᱮᱲᱮ ᱱᱟᱦᱟᱜ ᱦᱩᱭᱩᱜ ᱠᱟᱱᱟ, ᱩᱱ ᱡᱚᱠᱷᱚᱱ ᱛᱟᱦᱮᱱ ᱠᱚ ᱮᱢᱟᱞᱤᱧ ᱠᱟᱱᱟ 13,000᱾ ᱚᱱᱠᱟ ᱚᱱᱠᱟᱛᱮ ᱛᱟᱨᱯᱚᱨᱮ ᱫᱚ ᱵᱟᱹᱭ ᱵᱟᱹᱭᱛᱮ ᱨᱮᱴ ᱠᱚ ᱵᱟᱲᱦᱟᱣ ᱤᱫᱤ ᱵᱟᱲᱟᱭᱮᱱᱟ, ᱦᱮᱸ ᱪᱮ? ᱟᱫᱚ ᱛᱟᱨᱯᱚᱨᱮ ᱟᱹᱞᱤᱧᱟᱜ ᱞᱟᱭᱤᱱ ᱨᱮ ᱢᱟᱱᱮ ᱚᱱᱠᱟᱞᱤᱧ, ᱛᱟᱨᱯᱚᱨᱮ ᱚᱱᱠᱟᱞᱤᱧ ᱵᱷᱳᱜᱽ ᱟᱠᱟᱫᱼᱟ, ᱢᱟᱱᱮ ᱥᱮᱨᱮᱧ ᱪᱮᱫᱚᱜ ᱞᱟᱹᱜᱤᱫ ᱦᱟᱸᱰᱮ ᱱᱟᱰᱮᱧ ᱪᱟᱞᱟᱜ ᱛᱟᱦᱮᱱᱚᱜ, ᱦᱟᱱᱮ ᱡᱟᱢᱫᱟ ᱡᱟᱦᱟᱸ ᱱᱟᱦᱟᱜ ᱟᱵᱚ ᱫᱮᱣᱠᱩᱸᱰᱤ ᱢᱮᱱᱛᱮ ᱠᱚ ᱢᱮᱛᱟᱜᱟᱜ ᱠᱟᱱᱟ, ᱡᱟᱢᱫᱟ ᱫᱮᱣᱠᱩᱸᱰᱤ᱾ ᱦᱳᱭ, ᱢᱟᱱᱮ ᱥᱮᱨᱮᱧ ᱪᱮᱫᱚᱜ ᱞᱟᱹᱜᱤᱫ ᱢᱟᱱᱮ ᱚᱸᱰᱮ ᱢᱟ ᱠᱟᱹᱴᱤᱡ ᱩᱱᱠᱩ ᱦᱚᱸ ᱠᱚᱢᱯᱤᱴᱤᱥᱚᱱ ᱡᱟᱛᱨᱟ ᱠᱚ ᱟᱹᱰᱤ ᱡᱳᱨ ᱠᱚ ᱡᱟᱛᱨᱟ ᱵᱟᱲᱟᱭᱟ ᱛᱚ᱾ ᱮᱱᱠᱷᱟᱱ ᱠᱟᱹᱴᱤᱡ ᱪᱟᱞᱟᱣ ᱵᱟᱲᱟᱜ ᱟᱹᱧ, ᱢᱤᱫᱴᱟᱝ ᱜᱚᱲᱚᱢ ᱠᱚᱲᱟ ᱧᱩᱛᱩᱢ ᱦᱚᱲᱤᱡ ᱢᱮᱱᱟᱭᱟ, ᱛᱟᱵᱞᱟ ᱨᱩ ᱵᱟᱲᱟᱭᱟᱭ, ᱦᱮᱸ ᱪᱮ? ᱥᱮᱛᱟᱜ ᱟᱠᱟᱱ ᱠᱷᱟᱱ ᱟᱫᱚ ᱯᱩᱨᱟᱹ ᱞᱤᱧ ᱦᱚᱦᱚ ᱟᱹᱜᱩᱭᱮᱭᱟ, ᱟᱨ ᱵᱮᱨᱮᱫ ᱟᱠᱟᱱ ᱠᱷᱟᱱ ᱚᱱᱟ ᱠᱚᱞᱚᱵ ᱚᱲᱟᱜ ᱨᱮ ᱟᱹᱰᱤ ᱡᱳᱨᱤᱧ ᱥᱮᱨᱮᱧᱟ᱾ ᱦᱳᱭ, ᱡᱟᱦᱳ ᱟᱹᱰᱤ ᱡᱳᱨᱤᱧ ᱥᱮᱨᱮᱧᱟ᱾ ᱛᱟᱨᱯᱚᱨᱮ ᱥᱮᱨᱮᱧ ᱤᱧ ᱪᱟᱹᱞᱩ ᱧᱚᱜ ᱠᱟᱜᱼᱟ ᱟᱨᱤᱧ ᱥᱮᱨᱮᱧᱟ ᱠᱷᱩᱵ ᱡᱳᱨ, ᱦᱮᱸ ᱪᱮ? ᱡᱟᱦᱳ ᱢᱟᱱᱮ ᱪᱟᱸᱫᱚ ᱵᱚᱸᱜᱟ ᱯᱟᱞᱮ ᱱᱚᱣᱟ ᱠᱚᱲᱟᱠᱟᱨ ᱡᱚᱱᱚᱢᱮ ᱮᱢ ᱟᱠᱟᱫᱤᱧ ᱛᱮ, ᱡᱟᱦᱳ ᱛᱟᱨᱯᱚᱨᱮ ᱟᱹᱰᱤ ᱢᱟᱱᱮ ᱤᱧᱦᱚᱸ ᱟᱹᱰᱤ ᱠᱩᱥᱤ, ᱟᱹᱰᱤ ᱨᱟᱹᱥᱠᱟᱹ᱾ ᱟᱨ ᱱᱤᱛᱚᱜ ᱫᱚ ᱢᱟᱱᱮ ᱟᱹᱞᱤᱧᱟᱜ ᱱᱚᱣᱟ ᱢᱟᱱᱮ ᱥᱮᱨᱮᱧ ᱥᱟᱞᱟᱜ ᱢᱟᱱᱮ ᱚᱱᱠᱟ ᱡᱤᱵᱚᱱ ᱛᱟᱹᱞᱤᱧ ᱢᱮᱥᱟᱭᱮᱱᱟ, ᱟᱫᱚ ᱥᱮᱨᱮᱧ ᱵᱟᱝᱠᱷᱟᱱ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱵᱚᱨᱚᱝ ᱥᱮᱨᱮᱧ ᱥᱮᱨᱮᱧ ᱛᱮ ᱡᱤᱣᱤ ᱪᱟᱞᱟᱣ ᱜᱚᱫᱚᱜ ᱨᱮᱦᱚᱸ ᱴᱷᱤᱠ ᱜᱤᱧ ᱵᱩᱡᱷᱟᱹᱣᱟ᱾ ᱟᱨ ᱚᱲᱟᱜ ᱦᱚᱲ ᱦᱚᱸ ᱡᱩᱫᱤ ᱥᱮᱨᱮᱧ ᱠᱚ ᱢᱟᱱᱟ ᱟᱠᱟᱫᱤᱧᱟ, ᱤᱧ ᱟᱹᱰᱤ ᱡᱳᱨᱤᱧ ᱢᱟᱱᱮ ᱡᱤᱵᱚᱱ ᱟᱹᱰᱤ ᱟᱹᱰᱤ ᱠᱚᱥᱴᱚᱧ ᱵᱩᱡᱷᱟᱹᱣᱟ᱾ ᱚᱱᱮ ᱚᱱᱠᱟ᱾ ᱡᱟᱦᱳ ᱢᱟᱱᱮ ᱪᱟᱸᱫᱚ ᱵᱚᱸᱜᱟ ᱴᱷᱮᱱ ᱱᱩᱱᱟᱹᱜ ᱤᱧ ᱱᱮᱦᱚᱨ ᱡᱚᱦᱟᱨᱚᱜᱼᱟ, ᱡᱟᱦᱳ ᱤᱧ ᱫᱚ ᱫᱚᱥᱟᱨ ᱡᱚᱱᱚᱢ ᱨᱮᱦᱚᱸ ᱠᱚᱲᱟᱠᱟᱨ ᱜᱮ ᱤᱢᱟᱹᱧ ᱢᱮ᱾ ᱟᱨ ᱟᱯᱮ ᱠᱚ ᱱᱚᱜᱼᱚ ᱱᱚᱝᱠᱟᱧ ᱨᱟᱹᱥᱠᱟᱹ ᱦᱚᱪᱚ ᱯᱮ ᱢᱟ, ᱟᱯᱮ ᱠᱚ ᱱᱚᱝᱠᱟᱧ ᱠᱩᱥᱤ ᱦᱚᱪᱚ ᱯᱮ ᱢᱟ, ᱦᱮᱸ ᱪᱮ? ᱟᱨ ᱟᱯᱮ ᱠᱚᱣᱟᱜ ᱥᱟᱯᱳᱨᱴ ᱦᱚᱸ ᱡᱚᱛᱚ ᱫᱤᱱ ᱱᱚᱝᱠᱟ ᱜᱮ ᱛᱟᱦᱮᱱ ᱢᱟ ᱱᱟᱯᱟᱭ ᱜᱮ᱾ ᱟᱨᱦᱚᱸ ᱪᱮᱥᱴᱟ ᱨᱮ ᱢᱤᱱᱟᱹᱧᱟ ᱪᱮᱫ ᱞᱮᱠᱟᱨᱮ ᱟᱨᱦᱚᱸ ᱵᱷᱟᱹᱜᱤᱧ ᱥᱮᱨᱮᱧᱟ, ᱪᱮᱫ ᱞᱮᱠᱟᱨᱮ ᱱᱟᱯᱟᱭᱤᱧ ᱥᱮᱨᱮᱧᱟ, ᱪᱮᱫ ᱞᱮᱠᱟᱨᱮ ᱟᱯᱮ ᱠᱚᱧ ᱨᱟᱹᱥᱠᱟᱹ ᱦᱚᱪᱚ ᱯᱮᱭᱟ, ᱦᱮᱸ ᱪᱮ? ᱚᱱᱟ ᱫᱚ ᱱᱟᱦᱟᱜ ᱛᱟᱵᱚᱱ ᱠᱷᱩᱵ ᱡᱳᱨᱤᱧ ᱪᱮᱥᱴᱟᱭᱮᱫᱼᱟ᱾ ᱚᱱᱮ ᱚᱱᱠᱟ ᱟᱫᱚ ᱵᱟᱹᱭ ᱵᱟᱹᱭᱛᱮ, ᱵᱟᱹᱭ ᱵᱟᱹᱭᱛᱮ ᱡᱚᱛᱚ ᱡᱤᱱᱤᱥ ᱨᱮᱜᱮ ᱯᱨᱚᱛᱷᱚᱢ ᱠᱟᱹᱢᱤ ᱪᱮᱫ ᱞᱮᱠᱟᱨᱮᱢ ᱪᱮᱫᱚᱜᱼᱟ, ᱚᱱᱟ ᱫᱚ ᱱᱤᱦᱟᱹᱛ ᱜᱮ ᱪᱮᱥᱴᱟᱭ ᱢᱮ᱾ ᱠᱟᱹᱢᱤ ᱡᱩᱫᱤ ᱵᱟᱢ ᱵᱟᱲᱟᱭᱟ, ᱚᱠᱚᱭ ᱦᱚᱦᱚᱣᱟᱢᱟᱭ? ᱟᱢ ᱡᱩᱫᱤ ᱢᱤᱫᱴᱟᱝ ᱠᱟᱴ ᱢᱤᱥᱛᱨᱤ ᱠᱟᱱᱟᱢ, ᱦᱮᱸ ᱪᱮ, ᱡᱩᱫᱤ ᱥᱤᱞᱯᱤᱧ ᱵᱮᱱᱟᱣ ᱵᱟᱢ ᱵᱟᱲᱟᱭᱟ, ᱚᱠᱚᱭ ᱦᱚᱦᱚᱣᱟᱢᱟ ᱢᱟ? ᱪᱮ ᱦᱚᱧᱦᱟᱨᱤᱧ ᱴᱷᱤᱠ ᱞᱤᱧ ᱢᱮᱱᱟ? ᱮᱠᱫᱚᱢ, ᱮᱠᱫᱚᱢ ᱴᱷᱤᱠ ᱠᱟᱛᱷᱟ᱾ ᱦᱳᱭ᱾ ᱟᱫᱚ ᱱᱤᱱᱟᱹᱜ ᱟᱨ ᱢᱤᱫᱴᱟᱝ ᱢᱩᱪᱟᱹᱫ ᱨᱮ ᱠᱟᱛᱷᱟ ᱞᱤᱧ ᱢᱮᱱᱟ, ᱟᱫᱚ ᱠᱟᱛᱷᱟ ᱢᱟ ᱵᱟᱭ ᱛᱚᱯᱟᱜᱚᱜᱼᱟ ᱪᱮ, ᱟᱹᱰᱤ ᱢᱟᱱᱮ, ᱢᱟᱱᱮ ᱞᱟᱭᱤᱯᱷ ᱥᱟᱨᱟ ᱨᱮᱱᱟᱜ ᱠᱟᱛᱷᱟ ᱩᱭᱦᱟᱹᱨᱚᱜ ᱠᱟᱱᱟ ᱥᱮ ᱱᱤᱛᱚᱜ ᱫᱚ ᱱᱟᱦᱟᱜ ᱱᱚᱣᱟ ᱵᱷᱤᱰᱤᱭᱳ ᱨᱮ ᱱᱟᱦᱟᱜ᱾ ᱟᱹᱞᱤᱧ ᱡᱟᱦᱟᱸ ᱛᱤᱱᱟᱹᱜ ᱱᱟᱦᱟᱜ ᱞᱤᱧ ᱤᱭᱟᱹ ᱟᱠᱟᱫᱼᱟ, ᱫᱮᱣᱠᱩᱸᱰᱤ ᱟᱹᱛᱩ ᱠᱚ ᱚᱱᱮ ᱢᱟᱱᱮ ᱟᱹᱞᱤᱧ ᱥᱮᱨᱮᱧ ᱪᱮᱫᱚᱜ ᱞᱟᱹᱜᱤᱫ ᱞᱤᱧ ᱪᱟᱞᱟᱣ ᱵᱟᱲᱟ ᱞᱮᱱᱟ, ᱢᱟᱱᱮ ᱞᱟᱹᱭ ᱵᱟᱲᱟ ᱟᱹᱧᱟᱹ ᱠᱚ ᱚᱱᱠᱟ ᱥᱮᱨᱮᱧ᱾ ᱢᱟᱲᱟᱝ ᱫᱚ ᱢᱩᱠᱷᱲᱟ ᱪᱮᱫ ᱠᱟᱱᱟ ᱚᱱᱟ ᱦᱚᱸ ᱵᱟᱹᱞᱤᱧ ᱵᱟᱲᱟᱭᱟ, ᱚᱱᱛᱚᱨᱟ ᱪᱮᱫ ᱠᱟᱱᱟ ᱚᱱᱟ ᱦᱚᱸ ᱵᱟᱹᱞᱤᱧ ᱵᱟᱲᱟᱭᱟ᱾ ᱧᱩᱛᱩᱢ ᱜᱮ ᱵᱟᱝ ᱟᱫᱚ ᱦᱚᱲ ᱠᱚᱠᱚ ᱞᱟᱹᱭ ᱟᱹᱧᱟᱹ ᱱᱚᱣᱟ ᱫᱚ ᱚᱱᱛᱚᱨ, ᱱᱚᱣᱟ ᱫᱚ ᱢᱩᱠᱷᱲᱟ ᱠᱟᱱᱟ, ᱱᱚᱣᱟ ᱫᱚ ᱚᱱᱛᱚᱨᱟ ᱠᱟᱱᱟ, ᱮᱦᱚᱵ ᱡᱟᱦᱟᱸᱢ ᱥᱮᱨᱮᱧᱟ ᱚᱱᱟ ᱫᱚ ᱢᱩᱠᱷᱲᱟ ᱠᱟᱱᱟ, ᱦᱮᱸ ᱪᱮ᱾ ᱤᱱᱟᱹ ᱯᱚᱨᱮ ᱡᱟᱦᱟᱸ ᱦᱤᱡᱩᱜᱼᱟ ᱱᱚᱣᱟ ᱫᱚ ᱠᱚᱨᱚᱥ ᱠᱟᱱᱟ᱾ ᱟᱫᱚ ᱱᱤᱛᱚᱜ ᱱᱚᱜᱼᱚ ᱱᱚᱝᱠᱟ ᱢᱟᱱᱮ ᱦᱚᱲ ᱥᱟᱞᱟᱜ ᱠᱚ ᱤᱧᱦᱚᱸ ᱢᱟᱱᱮ ᱠᱤᱪᱷᱩᱧ ᱡᱚᱴᱟᱣ ᱵᱟᱲᱟ ᱤᱫᱤᱭᱮᱱ ᱛᱮ ᱞᱟᱹᱭ ᱵᱟᱲᱟ ᱟᱹᱫᱤᱧᱟ ᱠᱚ, ᱦᱮᱸ ᱪᱮ, ᱞᱟᱹᱭ ᱵᱟᱲᱟ ᱟᱹᱫᱤᱧ ᱛᱮᱠᱚ ᱚᱱᱟ ᱠᱚᱧ ᱴᱷᱤᱠᱟᱹ ᱠᱮᱜᱼᱟ, ᱱᱚᱣᱟ ᱫᱚ ᱢᱩᱠᱷᱲᱟ, ᱱᱚᱣᱟ ᱫᱚ ᱚᱱᱛᱚᱨᱟ, ᱱᱚᱣᱟ ᱫᱚ ᱤᱱᱴᱟᱨ ᱢᱤᱭᱩᱡᱤᱠ ᱠᱟᱱᱟ, ᱱᱚᱣᱟ ᱫᱚ ᱯᱷᱤᱞᱚᱨ ᱠᱟᱱᱟ᱾ ᱢᱟᱲᱟᱝ ᱫᱚ ᱚᱱᱟ ᱫᱚ ᱟᱹᱞᱤᱧ ᱫᱚ ᱪᱮᱫ ᱦᱚᱸ ᱵᱟᱹᱞᱤᱧ ᱵᱟᱲᱟᱭᱟ᱾ ᱦᱳᱭ, ᱚᱱᱮ ᱚᱱᱠᱟ ᱛᱟᱵᱚᱱ᱾ ᱢᱟᱱᱮ ᱛᱮᱦᱮᱧ ᱱᱩᱠᱤᱱ ᱦᱚᱧᱦᱟᱨᱤᱧ ᱛᱟᱹᱠᱤᱱᱟᱜ ᱵᱷᱤᱰᱤᱭᱳ ᱨᱮ ᱛᱮᱦᱮᱧ ᱫᱚ ᱟᱹᱞᱤᱧᱟᱜ ᱥᱟᱹᱨᱤ ᱠᱟᱛᱷᱟ ᱞᱤᱧ ᱞᱟᱹᱭᱮᱜᱼᱟ᱾ ᱞᱟᱭᱤᱯᱷ ᱨᱮᱱᱟᱜ᱾ ᱛᱟᱨᱯᱚᱨᱮ, ᱦᱳᱭ, ᱞᱟᱭᱤᱯᱷ ᱨᱮᱱᱟᱜ ᱠᱟᱛᱷᱟ᱾ ᱤᱱᱟᱹ ᱯᱚᱨᱮ ᱚᱸᱰᱮ ᱛᱟᱦᱮᱸ ᱞᱤᱧ ᱪᱟᱞᱟᱜᱼᱟ ᱟᱹᱞᱤᱧ ᱪᱟᱣᱞᱮ ᱠᱚ ᱤᱫᱤ ᱠᱟᱛᱮ, ᱢᱟᱱᱮ ᱢᱤᱫᱴᱟᱝ ᱮᱴᱟᱜ ᱦᱚᱲᱟᱜ, ᱢᱟᱱᱮ ᱱᱚᱝᱠᱟ ᱢᱟ ᱱᱟᱦᱟᱜ ᱚᱸᱰᱮ ᱢᱟ ᱱᱤᱡᱮᱨ ᱢᱟᱢᱚ ᱚᱲᱟᱜ ᱩᱛᱟᱹᱨ ᱢᱟ ᱵᱟᱝᱟ, ᱟᱞᱮ ᱟᱹᱛᱩ ᱨᱮ ᱱᱟᱦᱟᱜ, ᱢᱟᱱᱮ ᱚᱸᱰᱮ ᱠᱷᱚᱱᱟᱜ ᱟᱞᱮ ᱟᱹᱛᱩ ᱩᱱᱤ ᱦᱚᱯᱚᱱ ᱟᱭᱳ ᱦᱚᱲ ᱠᱚ ᱟᱹᱜᱩ ᱟᱠᱟᱫᱮᱭᱟ ᱛᱚ, ᱮᱱᱠᱷᱟᱱ ᱚᱱᱠᱟᱛᱮ ᱱᱟᱦᱟᱜ ᱚᱸᱰᱮ ᱫᱚ ᱢᱟᱱᱮ ᱢᱟᱢᱚ ᱚᱲᱟᱜ ᱠᱟᱱᱟ ᱱᱟᱦᱟᱜ, ᱦᱮᱸ ᱪᱮ? ᱢᱟᱱᱮ ᱦᱚᱯᱚᱱ ᱟᱭᱳ, ᱠᱟᱠᱟ ᱦᱚᱯᱚᱱ ᱟᱭᱳ ᱥᱟᱹᱜᱟᱹᱭ ᱥᱮᱱ ᱠᱷᱚᱱᱟᱜ ᱱᱟᱦᱟᱜ ᱚᱸᱰᱮ ᱫᱚ ᱱᱟᱦᱟᱜ, ᱢᱟᱱᱮ ᱚᱸᱰᱮ ᱠᱷᱚᱱᱟᱜ ᱟᱞᱮ ᱟᱹᱛᱩ ᱠᱚ ᱟᱹᱜᱩ ᱟᱠᱟᱫᱮᱭᱟ ᱛᱚ, ᱫᱮᱣᱠᱩᱸᱰᱤ ᱟᱹᱛᱩ ᱠᱷᱚᱱᱟᱜ ᱱᱟᱦᱟᱜ ᱟᱞᱮ ᱟᱹᱛᱩ᱾ ᱮᱱᱠᱷᱟᱱ ᱩᱱᱠᱤᱱ ᱫᱚ ᱱᱟᱦᱟᱜ ᱟᱹᱞᱤᱧ ᱞᱤᱧ ᱠᱟᱠᱟ ᱦᱚᱯᱚᱱ ᱟᱭᱳ ᱟᱠᱟᱫ ᱠᱤᱱᱟ, ᱚᱱᱠᱟᱛᱮ ᱱᱟᱦᱟᱜ ᱚᱸᱰᱮ ᱫᱚ ᱱᱟᱦᱟᱜ ᱛᱟᱵᱚᱱ ᱢᱟᱢᱚ ᱚᱲᱟᱜ, ᱦᱮᱸ ᱪᱮ? ᱢᱟᱱᱮ ᱚᱸᱰᱮ ᱥᱮᱨᱮᱧ ᱠᱚ ᱪᱮᱫᱚᱜ ᱞᱟᱹᱜᱤᱫ ᱛᱮ ᱟᱹᱞᱤᱧ ᱢᱟᱱᱮ ᱪᱟᱣᱞᱮ ᱤᱫᱤ ᱠᱟᱛᱮ ᱞᱤᱧ ᱪᱟᱞᱟᱜᱼᱟ ᱛᱟᱦᱮᱱᱚᱜ᱾ ᱟᱫᱚ ᱠᱚ ᱢᱤᱛᱟᱹᱧ ᱜᱮᱭᱟ, "ᱵᱟᱝᱟ ᱵᱷᱚᱬᱡᱟ, ᱪᱟᱣᱞᱮ ᱠᱚᱫᱚ ᱪᱮᱫ ᱵᱤᱱ ᱟᱹᱜᱩᱭᱮᱫᱼᱟ ᱟᱹᱵᱤᱱ? ᱟᱞᱚᱵᱤᱱ ᱟᱹᱜᱩ ᱵᱟᱲᱟᱭᱟ᱾" ᱟᱹᱰᱤ ᱡᱳᱨ, ᱟᱹᱰᱤ ᱡᱳᱨ ᱛᱟᱵᱚᱱ᱾ ᱛᱟᱨᱯᱚᱨᱮ ᱟᱹᱞᱤᱧᱟᱜ ᱞᱟᱭᱤᱱ ᱨᱮ ᱢᱟᱱᱮ ᱦᱟᱸᱰᱮ ᱱᱟᱰᱮ ᱚᱱᱠᱟ ᱢᱟᱱᱮ ᱢᱟᱹᱱᱥᱤᱠ ᱠᱚᱦᱚᱸ ᱞᱤᱧ ᱢᱟᱹᱱᱥᱤᱠ ᱵᱟᱲᱟ ᱞᱟᱜᱼᱟ, ᱢᱟ ᱛᱚᱵᱮ ᱵᱚᱸᱜᱟ ᱵᱩᱨᱩ ᱠᱚ, ᱤᱧᱟᱹᱜ ᱠᱟᱹᱢᱤ ᱨᱮ ᱤᱧ ᱪᱮᱥᱴᱟ ᱨᱤᱧ ᱛᱟᱦᱮᱱ ᱠᱟᱱᱟ, ᱦᱮᱸ ᱪᱮ? ᱦᱳᱭ, ᱦᱳᱭ᱾ ᱟᱯᱮ ᱚᱱᱟ ᱫᱮᱠᱷᱟᱣᱟᱹᱧ ᱯᱮ, ᱤᱧᱟᱹᱜ ᱟᱥᱟ ᱛᱤᱧ ᱯᱩᱨᱟᱹᱣ ᱠᱚᱜ ᱢᱟ, ᱟᱨ ᱤᱧᱟᱹᱜ ᱟᱥᱟ ᱯᱮ ᱯᱩᱨᱟᱹᱣ ᱠᱮᱫ ᱠᱷᱟᱱ ᱜᱮ ᱤᱧ ᱥᱚᱸᱜᱮ ᱥᱟᱝ ᱤᱧ ᱧᱟᱢᱚᱜᱼᱟ᱾ ᱚᱱᱠᱟᱛᱮ ᱡᱟᱦᱳ ᱢᱟᱱᱮ ᱥᱟᱹᱨᱤ ᱠᱟᱛᱷᱟ ᱩᱛᱟᱹᱨ ᱞᱤᱧ ᱞᱟᱹᱭᱮᱫᱼᱟ, ᱪᱮᱫ ᱢᱤᱫᱴᱟᱝ ᱮᱲᱮ ᱵᱟᱹᱞᱤᱧ ᱞᱟᱹᱭᱟ, ᱦᱮᱸ ᱪᱮ? ᱡᱟᱦᱳ ᱠᱟᱹᱴᱤᱡ ᱢᱟᱱᱮ ᱪᱮᱫ ᱞᱤᱧ ᱢᱮᱱᱟ, ᱟᱢ ᱛᱤᱥ ᱦᱚᱸ ᱦᱟᱨ ᱫᱚ ᱟᱞᱚᱢ ᱢᱟᱱᱟᱜ ᱢᱟ, ᱛᱤᱥ ᱦᱚᱸ ᱦᱟᱨ ᱫᱚ ᱟᱞᱚᱢ ᱢᱟᱱᱟᱜ᱾ ᱡᱟᱦᱟᱸ ᱛᱤᱱᱟᱹᱜ ᱜᱮ ᱱᱤᱛᱚᱜ ᱟᱵᱚᱨᱮᱱ, ᱢᱟᱱᱮ ᱪᱮᱫ ᱤᱧ ᱢᱮᱱᱟ, ᱫᱟᱹᱭ ᱠᱚ, ᱫᱟᱫᱟ ᱠᱚ, ᱡᱟᱦᱟᱸ ᱛᱤᱱᱟᱹᱜ ᱜᱮ ᱵᱟᱹᱵᱩ ᱠᱚ ᱱᱤᱛᱚᱜ ᱚᱞᱚᱜ ᱯᱟᱲᱦᱟᱣ ᱨᱮ ᱡᱟᱦᱟᱸ ᱛᱤᱱᱟᱹᱜ ᱜᱮᱯᱮ ᱪᱷᱩᱴᱟᱹᱣ ᱟᱠᱟᱱ, ᱦᱮᱸ ᱪᱮ, ᱛᱤᱥ ᱨᱮᱦᱚᱸ ᱦᱟᱨ ᱟᱞᱚᱯᱮ ᱢᱟᱱᱟᱜᱼᱟ, ᱛᱤᱥ ᱨᱮᱦᱚᱸ ᱵᱟᱝᱟ᱾ ᱱᱚᱣᱟ ᱫᱚ ᱟᱹᱞᱤᱧ ᱥᱟᱹᱨᱤ ᱠᱟᱛᱷᱟ ᱞᱤᱧ ᱞᱟᱹᱭᱮᱫᱼᱟ, ᱛᱤᱥ ᱨᱮᱦᱚᱸ ᱦᱟᱨ ᱟᱞᱚᱯᱮ ᱢᱟᱱᱟᱜᱼᱟ᱾ ᱛᱮᱦᱮᱧ ᱡᱩᱫᱤ ᱵᱟᱭ ᱜᱟᱱᱚᱜ ᱠᱟᱱᱟ, ᱪᱮᱥᱴᱟ ᱠᱟᱜ ᱜᱤᱭᱟᱹᱧ ᱯᱟᱪᱷᱮ ᱜᱟᱯᱟ ᱜᱟᱱᱚᱜᱼᱟ᱾ ᱟᱪᱪᱷᱟ, ᱜᱟᱯᱟ ᱯᱟᱪᱷᱮ ᱜᱟᱯᱟ ᱵᱟᱭ ᱜᱟᱱᱚᱜ ᱠᱟᱱᱟ, ᱪᱮᱥᱴᱟ ᱠᱟᱜ ᱜᱤᱭᱟᱹᱧ ᱢᱮᱭᱟᱝ ᱜᱟᱱᱚᱜᱼᱟ᱾ ᱟᱨ ᱡᱚᱛᱚ ᱡᱤᱱᱤᱥ ᱨᱮᱜᱮ ᱛᱟᱵᱚᱱ ᱤᱱᱠᱟᱹ ᱱᱤᱝᱠᱟᱹ ᱛᱮᱫᱚ ᱛᱟᱵᱚᱱ ᱪᱮᱫ ᱨᱮᱦᱚᱸ ᱵᱟᱢ, ᱪᱮᱫ ᱨᱮᱦᱚᱸ ᱵᱟᱢ, ᱪᱮᱫ ᱤᱧ ᱢᱮᱱᱟ, ᱵᱟᱢ ᱥᱟᱠᱥᱮᱥᱯᱷᱩᱞ ᱫᱟᱲᱮᱭᱟᱜᱼᱟ᱾ ᱟᱹᱰᱤ ᱡᱳᱨ ᱠᱷᱟᱴᱟᱣ ᱦᱩᱭ ᱟᱢᱟ, ᱟᱹᱰᱤ ᱡᱳᱨ ᱢᱟᱱᱮ ᱟᱹᱰᱤ ᱡᱳᱨ, ᱟᱹᱰᱤ ᱡᱳᱨ ᱢᱟᱱᱮ ᱟᱹᱰᱤ ᱡᱳᱨ, ᱟᱹᱰᱤ ᱡᱳᱨ ᱢᱟᱱᱮ ᱟᱹᱰᱤ ᱡᱳᱨ᱾ ᱫᱤᱱ ᱵᱷᱳᱨ ᱟᱢᱟᱜ ᱢᱟᱱᱮ ᱢᱮᱫ ᱠᱷᱚᱱ ᱢᱤᱫ ᱫᱷᱟᱣ ᱡᱚᱨᱚ ᱠᱟᱛᱮ ᱢᱟ ᱵᱟᱝᱟ, ᱢᱟᱱᱮ ᱛᱤᱱᱟᱹᱜ ᱡᱮᱠᱷᱟ ᱪᱚ ᱚᱱᱟ ᱦᱤᱥᱟᱹᱵ ᱵᱟᱹᱱᱩᱜ ᱟᱱᱟ᱾ ᱟᱹᱰᱤ ᱡᱳᱨᱮᱢ ᱠᱚᱥᱴᱚ ᱞᱮᱱ ᱮᱱᱟᱝ ᱟᱢᱟᱜ ᱚᱱᱟ ᱨᱮᱱᱟᱜ ᱯᱷᱚᱞᱟᱯᱷᱚᱞᱮᱢ ᱧᱟᱢᱟ᱾ ᱟᱨ ᱠᱚᱥᱴᱚ ᱠᱟᱛᱮ ᱡᱟᱦᱟᱸ ᱢᱟᱱᱮ ᱯᱷᱚᱞᱟᱯᱷᱚᱞ ᱡᱟᱦᱟᱸᱢ ᱧᱟᱢᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱟᱨ ᱪᱮᱫ ᱞᱤᱧ ᱢᱮᱱᱟ, ᱱᱚᱜᱼᱚᱭ ᱢᱟᱱᱮ ᱡᱟᱦᱳᱠ ᱟᱯᱮ ᱠᱚᱣᱟᱜ ᱜᱚᱲᱚ ᱥᱚᱯᱚᱦᱚᱫ ᱤᱫᱤ ᱠᱟᱛᱮ ᱢᱟᱱᱮ ᱛᱮᱦᱮᱧ ᱢᱟᱱᱮ ᱢᱮᱫ ᱠᱷᱚᱱ ᱢᱮᱫ ᱫᱟᱜ ᱢᱟᱱᱮ ᱵᱟᱹᱞᱤᱧ ᱥᱟᱢᱵᱲᱟᱣ ᱫᱟᱲᱮᱭᱟᱜ ᱠᱟᱱᱟ᱾ ᱢᱟᱱᱮ ᱡᱚᱛᱚ ᱠᱚᱜᱮᱧ ᱡᱚᱦᱟᱨ ᱟᱯᱮᱭᱟ ᱟᱨ ᱵᱚᱸᱜᱟ ᱵᱩᱨᱩ ᱠᱚᱧ ᱱᱮᱦᱚᱨ ᱟᱠᱚᱣᱟ᱾ ᱢᱟᱱᱮ ᱟᱹᱞᱤᱧ ᱡᱟᱦᱳᱠ ᱢᱟᱱᱮ ᱞᱤᱧ ᱪᱮᱥᱴᱟ ᱞᱮᱫ ᱛᱮ ᱱᱚᱜᱼᱚᱭ ᱢᱟᱱᱮ ᱛᱮᱦᱮᱧ ᱨᱟᱹᱥᱠᱟᱹ ᱛᱮ ᱢᱟᱱᱮ ᱢᱮᱫ ᱠᱷᱚᱱ ᱢᱮᱫ ᱫᱟᱜ ᱢᱟᱱᱮ ᱡᱚᱨᱚ ᱩᱛᱟᱹᱨᱚᱜ ᱠᱟᱱᱟ, ᱥᱟᱹᱨᱤ ᱠᱟᱛᱷᱟ᱾ ᱮᱲᱮ ᱠᱟᱛᱷᱟ ᱵᱟᱹᱞᱤᱧ ᱞᱟᱹᱭᱟ ᱛᱟᱵᱚᱱ, ᱡᱟᱦᱳᱠ ᱟᱯᱮ ᱠᱚᱣᱟᱜ ᱜᱚᱲᱚ ᱥᱚᱯᱚᱦᱚᱫ ᱱᱚᱝᱠᱟ ᱜᱮ ᱛᱟᱦᱮᱱ ᱢᱟ ᱟᱨ ᱛᱤᱥ ᱨᱮᱦᱚᱸ ᱦᱟᱨ ᱫᱚ ᱟᱞᱚ ᱢᱟᱱᱟᱜ ᱢᱟ᱾ ᱛᱮᱦᱮᱧ ᱢᱟᱱᱮ ᱡᱟᱦᱳᱠ ᱱᱤᱱᱟᱹᱜ ᱫᱷᱟᱹᱵᱤᱡ ᱧᱩᱛᱩᱢ ᱞᱤᱧ ᱫᱚᱦᱚ ᱟᱠᱟᱫ, ᱤᱱᱟᱹᱜᱮ ᱟᱹᱞᱤᱧ ᱦᱚᱸ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣᱮᱫᱼᱟ ᱟᱨ ᱟᱹᱰᱤ ᱵᱮᱥ᱾ ᱵᱟᱠᱷᱟᱱ ᱯᱮ ᱢᱮᱱᱟ ᱠᱤᱥᱟᱱ ᱵᱟᱹᱵᱩ ᱫᱚ ᱱᱚᱜᱼᱚᱭ ᱫᱤᱱ ᱜᱮ ᱯᱟᱪᱷᱮ ᱫᱤᱱ ᱜᱮ ᱪᱮᱫ ᱮ ᱢᱟᱱᱮ ᱨᱟᱜᱟ, ᱢᱟᱱᱮ ᱢᱤᱫ ᱫᱷᱟᱣ ᱢᱟᱱᱮ ᱨᱟᱹᱥᱠᱟᱹ ᱛᱮᱦᱚᱸ ᱢᱟᱱᱮ ᱢᱮᱫ ᱫᱟᱜ ᱡᱚᱨᱚ ᱩᱛᱟᱹᱨᱚᱜᱼᱟ᱾ ᱢᱟᱱᱮ ᱤᱧ ᱦᱚᱸ ᱵᱟᱹᱧ ᱴᱷᱤᱠᱟᱹ ᱫᱟᱲᱮᱭᱟᱜ ᱤᱧ ᱢᱟᱱᱮ ᱠᱚᱲᱟᱠᱟᱨ ᱞᱟᱭᱤᱱ ᱤᱧ ᱦᱤᱡᱩᱜᱼᱟ ᱢᱮᱱᱛᱮ᱾ ᱚᱱᱮ ᱚᱱᱠᱟ᱾ ᱛᱚ ᱴᱷᱤᱠ ᱜᱮᱭᱟ, ᱟᱫᱚ ᱡᱟᱦᱳᱠ ᱢᱟᱱᱮ ᱠᱩᱥᱤ ᱨᱟᱹᱥᱠᱟᱹ ᱛᱮ ᱢᱮᱫ ᱫᱟᱜ ᱠᱚ ᱛᱟᱹᱞᱤᱧ ᱡᱚᱨᱚ ᱩᱛᱟᱹᱨ ᱮᱱᱟ, ᱠᱷᱟᱨᱟᱯ ᱛᱟᱵᱚᱱ ᱟᱞᱚᱯᱮ ᱢᱚᱱᱮᱭ ᱢᱟ᱾ ᱟᱨ ᱡᱚᱛᱚ ᱡᱤᱱᱤᱥ ᱨᱮᱜᱮ ᱪᱮᱥᱴᱟ ᱫᱚᱦᱚᱭ ᱢᱟ, ᱵᱟᱵᱚᱱ ᱪᱮᱥᱴᱟᱭ ᱠᱷᱟᱱ ᱪᱮᱫ ᱨᱮᱦᱚᱸ ᱵᱟᱵᱚᱱ ᱥᱟᱠᱥᱮᱥᱯᱷᱩᱞ ᱫᱟᱲᱮᱭᱟᱜᱼᱟ᱾ ᱢᱟᱱᱮ ᱱᱚᱣᱟ ᱢᱮᱫ ᱫᱟᱜ ᱫᱚ ᱡᱚᱨᱚᱭᱮᱱ ᱛᱮ ᱟᱯᱮᱭᱟᱜ ᱫᱩᱞᱟᱹᱲ ᱤᱫᱤ ᱠᱟᱛᱮ, ᱦᱮᱸ ᱪᱮ? ᱟᱯᱮ ᱱᱩᱱᱟᱹᱜ ᱯᱮ ᱫᱩᱞᱟᱹᱲ ᱟᱠᱟᱫᱮᱭᱟ, ᱟᱯᱮ ᱱᱩᱱᱟᱹᱜ ᱯᱮ ᱥᱟᱯᱳᱨᱴ ᱟᱠᱟᱫᱮᱭᱟ, ᱚᱱᱟ ᱩᱭᱦᱟᱹᱨ ᱠᱟᱛᱮ ᱜᱮ ᱱᱟᱦᱟᱜ ᱟᱯᱮᱭᱟᱜ ᱟᱹᱰᱤ ᱡᱳᱨᱤᱧ ᱩᱭᱦᱟᱹᱨ ᱠᱮᱜᱼᱟ᱾ ᱛᱟᱨᱯᱚᱨᱮ ᱤᱧᱟᱹᱜ ᱞᱟᱭᱤᱱ ᱨᱮ ᱟᱹᱰᱤ ᱡᱳᱨ ᱤᱧ ᱦᱚᱸ ᱛᱟᱨᱯᱚᱨ ᱦᱟᱸᱰᱮ ᱱᱟᱰᱮᱧ ᱵᱚᱸᱜᱟ ᱵᱩᱨᱩ ᱵᱟᱲᱟ ᱞᱮᱫᱼᱟ᱾ ᱱᱤᱛᱚᱜ ᱡᱚᱛᱚ ᱦᱚᱲ ᱜᱮ ᱢᱤᱫᱴᱟᱝ ᱢᱟᱱᱮ ᱚᱠᱚᱭ ᱵᱮᱥ ᱮ ᱚᱞᱚᱜ ᱟᱭ, ᱚᱠᱚᱭ ᱵᱟᱠᱷᱟᱱ ᱪᱟᱹᱠᱨᱤ ᱧᱟᱢ ᱞᱟᱹᱜᱤᱫ ᱛᱚ ᱦᱟᱯᱮ ᱥᱮ ᱤᱧ ᱠᱟᱹᱴᱤᱡ ᱚᱸᱰᱮ ᱠᱟᱹᱴᱤᱡ ᱤᱧ ᱵᱚᱸᱜᱟ ᱵᱩᱨᱩ ᱵᱟᱲᱟ ᱧᱚᱜᱟ, ᱯᱟᱪᱷᱮ ᱤᱧ ᱢᱤᱫᱴᱟᱝ ᱰᱟᱠᱛᱚᱨᱤᱧ ᱦᱩᱭ ᱫᱟᱲᱮᱭᱟᱜᱼᱟ, ᱯᱟᱪᱷᱮ ᱤᱧ ᱢᱤᱫᱴᱟᱝ ᱢᱟᱨᱟᱝ, ᱪᱮᱫ ᱤᱧ ᱢᱮᱱᱟ, ᱟᱨᱢᱤ ᱢᱤᱞᱤᱴᱟᱨᱤᱧ ᱦᱩᱭ ᱫᱟᱲᱮᱭᱟᱜᱼᱟ᱾ ᱢᱟᱱᱮ ᱡᱚᱛᱚ ᱡᱤᱱᱤᱥ ᱨᱮᱜᱮ ᱪᱮᱥᱴᱟ ᱫᱚ ᱛᱟᱵᱚᱱ ᱪᱮᱥᱴᱟᱭ ᱢᱟ ᱟᱹᱰᱤ ᱡᱳᱨ ᱜᱮ, ᱟᱨ ᱤᱱᱠᱟᱹ ᱱᱤᱝᱠᱟᱹ ᱛᱮᱫᱚ ᱵᱟᱵᱚᱱ ᱥᱟᱠᱥᱮᱥᱯᱷᱩᱞ ᱫᱟᱲᱮᱭᱟᱜᱼᱟ᱾ ᱡᱟᱶᱟᱭ ᱠᱷᱚᱱᱟᱜ ᱦᱩᱰᱤᱧᱤᱡ ᱱᱟᱦᱟᱜ ᱛᱟᱵᱚᱱ, ᱩᱱᱤ ᱫᱚ ᱱᱟᱦᱟᱜ ᱛᱟᱞᱟᱭᱤᱡ ᱥᱮᱱᱟᱜ ᱦᱚᱯᱚᱱᱤᱡ ᱠᱟᱱᱟᱭ ᱱᱟᱦᱟᱜ, ᱢᱤᱫᱴᱟᱝ ᱥᱮᱨᱮᱧᱟᱭ, ᱦᱮᱸ ᱪᱮ? ᱟᱫᱚ ᱧᱩᱛᱩᱢ ᱯᱟᱞᱮ ᱯᱮ ᱟᱸᱡᱚᱢ ᱵᱟᱲᱟ ᱟᱠᱟᱫ ᱛᱟᱭ ᱛᱟᱵᱚᱱ, ᱡᱮ ᱟᱯᱮ ᱧᱮᱞ ᱵᱟᱲᱟ ᱟᱠᱟᱫᱮ ᱜᱮᱭᱟ ᱠᱤᱪᱷᱩ ᱦᱚᱲ ᱫᱚ ᱱᱟᱦᱟᱜ, ᱡᱤᱛᱮᱱ᱾ ᱡᱤᱛᱮᱱ ᱫᱚ ᱱᱟᱦᱟᱜ ᱟᱹᱵᱤᱱ ᱠᱷᱚᱱᱟᱜ ᱫᱚ ᱦᱩᱰᱤᱧ ᱜᱮᱭᱟ, ᱦᱮᱸ ᱪᱮ? ᱦᱳᱭ, ᱩᱱᱤ ᱫᱚ ᱛᱟᱞᱟᱭᱤᱡ ᱥᱮ ᱦᱚᱯᱚᱱᱤᱡ? ᱩᱱᱤ ᱡᱤᱛᱮᱱ ᱫᱚ ᱱᱟᱦᱟᱜ ᱛᱟᱵᱚᱱ ᱟᱹᱞᱤᱧ ᱠᱷᱚᱱᱟᱜ ᱩᱱᱤ ᱫᱚ ᱱᱟᱦᱟᱜ ᱛᱟᱞᱟᱭᱤᱡ ᱠᱟᱱᱟᱭ᱾ ᱦᱮᱸ᱾ ᱟᱨ ᱢᱤᱫᱴᱟᱝ ᱦᱩᱰᱤᱧ ᱵᱚᱭᱦᱟ ᱢᱮᱱᱟᱭᱟ, ᱩᱱᱤ ᱫᱚ ᱵᱟᱡᱟᱨ ᱥᱮᱫ ᱮ ᱪᱟᱞᱟᱣ ᱟᱠᱟᱱᱟ, ᱵᱟᱡᱟᱨ ᱠᱟᱱᱟ ᱥᱮ᱾ ᱛᱟᱢᱤᱞᱱᱟᱲᱩ ᱥᱮᱱᱮ ᱪᱟᱞᱟᱣ ᱟᱠᱟᱱᱟ᱾ ᱟᱨ ᱛᱮᱦᱮᱧ ᱢᱟᱱᱮ ᱢᱮᱫ ᱫᱟᱜ ᱱᱚᱣᱟ ᱠᱷᱟᱹᱛᱤᱨ ᱡᱚᱨᱚᱭᱮᱱᱟ, ᱢᱟᱱᱮ ᱡᱟᱦᱟᱸ ᱛᱤᱱᱟᱹᱜ ᱤᱧ ᱠᱚ ᱥᱟᱯᱳᱨᱴ ᱞᱟᱫᱤᱧᱟ, ᱡᱟᱦᱟᱸ ᱛᱤᱱᱟᱹᱜ ᱤᱧ ᱜᱚᱲᱚ ᱠᱚ ᱮᱢ ᱞᱟᱫᱤᱧᱟ, ᱟᱨ ᱤᱧᱟᱹᱜ ᱦᱚᱸ ᱟᱥᱟ ᱛᱟᱦᱮᱸ ᱞᱮᱱᱟ ᱢᱤᱫᱴᱟᱝ, ᱢᱟᱱᱮ ᱤᱧ ᱢᱤᱫᱴᱟᱝ ᱪᱮᱫ ᱞᱮᱠᱟᱨᱮ ᱠᱟᱹᱴᱤᱡ ᱢᱟᱱᱮ ᱤᱧ ᱦᱚᱸ ᱥᱮᱨᱮᱧ ᱞᱟᱭᱤᱱ ᱨᱮ ᱦᱤᱡᱩᱜ ᱟᱹᱧ, ᱪᱮᱫ ᱞᱮᱠᱟᱨᱮ ᱵᱮᱥ ᱧᱩᱛᱩᱢᱤᱧ ᱠᱟᱢᱟᱣᱟ, ᱪᱮᱫ ᱞᱮᱠᱟᱨᱮ ᱢᱤᱫ ᱵᱟᱨ ᱯᱩᱭᱥᱟᱹᱧ ᱤᱱᱠᱟᱢᱟ, ᱪᱮᱫ ᱞᱮᱠᱟᱨᱮ ᱤᱧᱟᱹᱜ ᱯᱷᱮᱢᱤᱞᱤ ᱥᱚᱝᱥᱟᱨᱤᱧ ᱪᱚᱲᱟᱣᱟ᱾ ᱢᱟᱱᱮ ᱡᱚᱛᱚ ᱦᱚᱲᱟᱜ ᱢᱟᱱᱮ ᱜᱚᱲᱚ ᱥᱚᱯᱚᱦᱚᱫ ᱤᱫᱤ ᱠᱟᱛᱮ ᱛᱮᱦᱮᱧ ᱡᱟᱦᱟᱸ ᱱᱤᱱᱟᱹᱝ ᱨᱮᱦᱚᱸᱧ ᱥᱮᱴᱮᱨ ᱟᱠᱟᱱᱟ, ᱚᱱᱟ ᱤᱫᱤ ᱠᱟᱛᱮ ᱟᱹᱞᱤᱧ ᱢᱟᱱᱮ ᱵᱟᱹᱞᱤᱧ ᱥᱟᱢᱵᱲᱟᱣ ᱫᱟᱲᱮᱭᱟᱫᱟ ᱢᱮᱫ ᱫᱟᱜ᱾ ᱚᱱᱮ ᱚᱱᱠᱟ᱾ ᱟᱢ ᱡᱚᱛᱚ ᱡᱤᱱᱤᱥ ᱨᱮᱜᱮ ᱛᱟᱵᱚᱱ ᱱᱤᱱᱟᱹᱝ ᱩᱭᱦᱟᱹᱨ ᱢᱟ, ᱢᱟᱱᱮ ᱟᱹᱰᱤ ᱫᱤᱱ ᱯᱚᱨᱮ ᱡᱩᱫᱤ ᱟᱢ ᱡᱟᱦᱟᱸ ᱡᱤᱱᱤᱥ ᱨᱮᱜᱮ ᱢᱟᱱᱮᱢ ᱥᱟᱠᱥᱮᱥᱯᱷᱩᱞ ᱠᱚᱜᱼᱟ, ᱦᱮᱸ ᱪᱮ? ᱢᱟᱱᱮ ᱚᱞ ᱯᱟᱲᱦᱟᱣ ᱟᱭᱳ ᱵᱟᱵᱟᱢ ᱩᱭᱦᱟᱹᱨᱟ, ᱟᱭᱳ ᱵᱟᱵᱟ ᱢᱟᱱᱮ ᱩᱱᱟᱹᱝ ᱠᱚᱥᱴᱚ ᱛᱮᱠᱤᱱ ᱚᱞ ᱯᱟᱲᱦᱟᱣ ᱦᱚᱪᱚ ᱠᱤᱫᱤᱧᱟ, ᱦᱮᱸ ᱪᱮ? ᱛᱮᱦᱮᱧ ᱤᱧ ᱟᱭᱳ ᱵᱟᱵᱟᱣᱟᱜ ᱢᱤᱫᱴᱟᱝ ᱟᱥᱟ ᱢᱟᱱᱮ ᱛᱮᱦᱮᱧ ᱤᱧ ᱯᱩᱨᱩᱱ ᱠᱮᱜᱼᱟ᱾ ᱛᱮᱦᱮᱧ ᱢᱟᱱᱮ ᱵᱟᱠᱷᱟᱱ ᱚᱞ ᱯᱟᱲᱦᱟᱣ ᱠᱟᱛᱮ ᱛᱮᱦᱮᱧ ᱱᱚᱜᱼᱚᱭ ᱟᱭᱳ ᱵᱟᱵᱟ ᱢᱟᱱᱮ ᱦᱟᱸᱰᱮ ᱱᱟᱰᱮ ᱱᱟᱞᱦᱟ ᱠᱟᱛᱮ ᱢᱟᱱᱮ ᱤᱧ ᱠᱤᱱ ᱚᱞ ᱯᱟᱲᱦᱟᱣ ᱦᱚᱪᱚ ᱠᱤᱫᱤᱧᱟ, ᱛᱮᱦᱮᱧ ᱤᱧ ᱰᱟᱠᱛᱚᱨᱤᱧ ᱧᱟᱢ ᱠᱮᱜᱼᱟ᱾ ᱢᱟᱱᱮ ᱢᱤᱫᱴᱟᱝ ᱢᱟᱱᱮ ᱟᱢᱟᱜ ᱟᱥᱟ, ᱚᱱᱟ ᱥᱟᱶᱛᱮ ᱟᱢᱨᱮᱱ ᱯᱷᱮᱢᱤᱞᱤᱭᱟᱜ ᱟᱥᱟ ᱡᱩᱫᱤᱢ ᱯᱩᱨᱩᱱᱟ, ᱢᱟᱱᱮ ᱚᱱᱟ ᱡᱩᱫᱤ ᱟᱢ ᱢᱟᱱᱮ ᱡᱩᱫᱤ ᱟᱹᱰᱤ ᱜᱟᱹᱦᱤᱨ ᱛᱮᱢ ᱩᱭᱦᱟᱹᱨᱟ, ᱮᱱᱠᱷᱟᱱ ᱢᱟᱱᱮ ᱚᱱᱟ ᱨᱮᱱᱟᱜ ᱢᱮᱫ ᱫᱟᱜ ᱫᱚ ᱢᱟᱱᱮ ᱡᱩᱫᱤ ᱟᱢ ᱚᱱᱟ ᱨᱮᱱᱟᱜ ᱮᱢ ᱩᱭᱦᱟᱹᱨ ᱥᱮᱴᱮᱨᱟ, ᱮᱱᱠᱷᱟᱱ ᱱᱤᱦᱟᱹᱛᱤ ᱢᱮᱫ ᱫᱟᱜ ᱫᱚ ᱛᱟᱵᱚᱱ ᱡᱚᱨᱚᱜ ᱜᱮᱭᱟ᱾ ᱚᱱᱮ ᱚᱱᱠᱟ᱾ ᱛᱚ ᱛᱤᱥ ᱨᱮᱦᱚᱸ ᱦᱟᱨ ᱟᱞᱚ ᱢᱟᱱᱟᱜ ᱢᱟ᱾ ᱟᱨ ᱪᱮᱫ ᱞᱤᱧ ᱢᱮᱱᱟ, ᱱᱚᱜᱼᱚᱭ ᱢᱮᱫ ᱫᱟᱜ ᱢᱟ ᱵᱟᱹᱞᱤᱧ ᱥᱟᱢᱵᱲᱟᱣ ᱫᱟᱲᱮᱭᱟᱜ ᱠᱟᱱ ᱜᱮᱭᱟ᱾ ᱟᱹᱞᱤᱧ ᱡᱟᱦᱟᱸᱞᱤᱧ ᱢᱟᱱᱮ ᱟᱯᱮ ᱠᱚᱣᱟᱜ ᱟᱹᱞᱤᱧ ᱪᱮᱛᱟᱱ ᱨᱮ ᱡᱟᱦᱟᱸ ᱛᱤᱱᱟᱹᱜ ᱢᱟᱱᱮ ᱪᱮᱫ ᱞᱤᱧ ᱢᱮᱱᱟ, ᱥᱟᱯᱳᱨᱴ ᱟᱨ ᱡᱚᱛᱚ ᱦᱚᱲᱟᱜ ᱥᱟᱯᱳᱨᱴ, ᱚᱱᱟ ᱥᱟᱶᱛᱮ ᱵᱚᱸᱜᱟ ᱵᱩᱨᱩᱣᱟᱜ ᱥᱟᱯᱳᱨᱴ, ᱡᱚᱛᱚ ᱦᱚᱲᱟᱜ ᱥᱟᱯᱳᱨᱴ ᱡᱩᱫᱤ ᱛᱟᱦᱮᱱᱟ ᱟᱨ ᱟᱢᱟᱜ ᱪᱮᱥᱴᱟ ᱟᱞᱚᱢ ᱰᱷᱤᱞᱟᱹᱣᱟ, ᱮᱱᱠᱷᱟᱱ ᱫᱚ ᱱᱤᱦᱟᱹᱛᱤ ᱥᱟᱠᱥᱮᱥᱯᱷᱩᱞᱚᱜ ᱜᱮᱭᱟ᱾ ᱛᱚ ᱠᱟᱛᱷᱟ ᱵᱟᱭ ᱢᱩᱪᱟᱹᱫᱚᱜᱼᱟ ᱛᱟᱵᱚᱱ, ᱥᱟᱱᱟᱢ ᱠᱚ ᱟᱨᱦᱚᱸ ᱫᱚᱦᱲᱟ ᱡᱚᱦᱟᱨ᱾